ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱟᱜᱟᱢ ᱟᱱᱟᱜ ᱵᱮᱛᱠᱩᱸᱫᱽᱨᱤ ᱰᱟᱹᱦᱤ ᱩᱛᱱᱟᱹᱣ ᱞᱟᱹᱜᱤᱫ ᱛᱮ ᱛᱮᱦᱮᱧ ᱵᱮᱝᱜᱚᱞ ᱯᱚᱱᱚᱛ ᱡᱷᱟᱲᱜᱨᱟᱢ ᱨᱮᱱᱟᱜ ᱵᱮᱛᱠᱩᱸᱫᱽᱨᱤ ᱨᱮ ᱚᱞ ᱤᱱᱰᱤᱭᱟ ᱥᱟᱱᱛᱟᱞ ᱥᱮᱢᱞᱮᱫ ᱯᱟᱥᱴᱟ ᱥᱮᱱ ᱠᱷᱚᱱ ᱢᱤᱫᱴᱟᱝ ᱜᱟᱯᱟᱞᱢᱟᱨᱟᱣ ᱟᱠᱷᱲᱟ ᱫᱚᱦᱚ ᱞᱮᱱ ᱛᱟᱦᱮᱸᱫ᱾ ᱡᱷᱟᱲᱠᱷᱚᱸᱰ ᱟᱨ ᱣᱮᱥᱴ ᱵᱮᱝᱜᱚᱞ ᱯᱚᱱᱚᱛ ᱨᱤᱱ ᱥᱟᱱᱟᱢ ᱠᱟᱹᱢᱤᱭᱟᱹᱨ ᱠᱚᱜᱮ ᱱᱚᱣᱟ ᱠᱟᱹᱢᱤ ᱦᱚᱨᱟ ᱨᱮ ᱥᱮᱞᱮᱫ ᱞᱮᱱ ᱛᱟᱦᱮᱱ ᱠᱚ᱾ ᱵᱮᱛᱠᱩᱸᱫᱽᱨᱤ ᱰᱟᱹᱦᱤ ᱨᱮᱱᱟᱜ ᱩᱛᱱᱟᱹᱣ ᱪᱮᱫ ᱞᱮᱠᱟᱨᱮ ᱦᱩᱭᱩᱜᱼᱟ, ᱱᱚᱣᱟ ᱵᱟᱵᱚᱛ ᱛᱮ ᱟᱠᱚ ᱠᱚ ᱜᱟᱯᱟᱞᱢᱟᱨᱟᱣ ᱞᱮᱱ ᱛᱟᱦᱮᱸᱫ᱾ ᱵᱮᱛᱠᱩᱸᱫᱽᱨᱤ ᱵᱤᱨᱫᱟᱹᱜᱟᱲ ᱡᱟᱦᱟᱸ ᱢᱮᱱᱟᱜᱼᱟ, ᱚᱱᱟ ᱪᱮᱫ ᱞᱮᱠᱟ ᱦᱤᱥᱟᱹᱵ ᱛᱮ ᱩᱛᱱᱟᱹᱣ ᱦᱩᱭᱩᱜᱼᱟ, ᱚᱱᱟ ᱤᱫᱤ ᱠᱟᱛᱮ ᱦᱚᱸ ᱥᱟᱢᱮᱞᱟᱭ ᱥᱟᱺᱦᱤᱡ ᱛᱮᱠᱚ ᱜᱟᱯᱟᱞᱢᱟᱨᱟᱣ ᱞᱮᱱ ᱛᱟᱦᱮᱸᱫ᱾ ᱵᱤᱨᱫᱟᱹᱜᱟᱲ ᱨᱮ ᱡᱟᱦᱟᱸ ᱥᱤᱞᱟᱵᱟᱥ ᱢᱮᱱᱟᱜᱼᱟ, ᱚᱱᱟ ᱪᱮᱫ ᱞᱮᱠᱟ ᱦᱤᱥᱟᱹᱵ ᱛᱮ ᱱᱟᱣᱟ ᱛᱮ ᱵᱮᱱᱟᱣ ᱟᱨ ᱵᱟᱝ ᱟᱹᱨᱩ ᱯᱷᱮᱨᱟᱣ ᱦᱩᱭᱩᱜᱼᱟ, ᱱᱚᱣᱟ ᱵᱟᱵᱚᱛ ᱛᱮᱦᱚᱸ ᱜᱟᱯᱟᱞᱢᱟᱨᱟᱣ ᱱᱚᱣᱟ ᱜᱟᱯᱟᱞᱢᱟᱨᱟᱣ ᱟᱠᱷᱲᱟ ᱨᱮ ᱦᱩᱭ ᱥᱟᱹᱛ ᱟᱠᱟᱱ ᱛᱟᱦᱮᱸᱫ᱾ ᱠᱚᱱᱥᱴᱨᱟᱠᱥᱚᱱ ᱠᱚᱢᱤᱴᱤ ᱛᱮᱭᱟᱨ ᱤᱫᱤ ᱠᱟᱛᱮ ᱦᱚᱸᱠᱚ ᱞᱟᱹᱭ ᱥᱚᱫᱚᱨ ᱟᱠᱟᱫ ᱛᱟᱦᱮᱸᱫ᱾ ᱟᱨ ᱱᱚᱣᱟ ᱨᱮ ᱧᱮᱞ ᱦᱩᱭᱩᱜ ᱠᱷᱟᱱ ᱫᱚ ᱵᱤᱨᱫᱟᱹᱜᱟᱲ ᱨᱮᱱᱟᱜ ᱡᱟᱦᱟᱸ ᱯᱷᱟᱱᱰ ᱢᱮᱱᱟᱜ ᱟᱠᱟᱫᱼᱟ, ᱚᱱᱟ ᱨᱮᱱᱟᱜ ᱪᱮᱫ ᱞᱮᱠᱟ ᱦᱤᱥᱟᱹᱵ ᱛᱮ ᱢᱮᱱᱮᱡᱽ ᱦᱩᱭᱩᱜᱼᱟ ᱟᱨ ᱵᱟᱝ ᱯᱷᱟᱱᱰ ᱡᱟᱦᱟᱸ ᱢᱮᱱᱟᱜᱼᱟ, ᱚᱱᱟ ᱪᱮᱫ ᱞᱮᱠᱟᱛᱮ ᱢᱟᱨᱟᱝ ᱦᱩᱭᱩᱜᱼᱟ, ᱚᱱᱟ ᱤᱫᱤ ᱠᱟᱛᱮ ᱦᱚᱸ ᱛᱮᱦᱮᱧᱟᱜ ᱜᱟᱯᱟᱞᱢᱟᱨᱟᱣ ᱨᱮ ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱱᱚᱰᱮ ᱛᱮᱦᱮᱧ ᱵᱮᱛᱠᱩᱸᱫᱽᱨᱤ ᱰᱟᱹᱦᱤ ᱡᱮᱜᱮᱛ ᱵᱤᱨᱫᱟᱹᱜᱟᱲ ᱠᱷᱚᱱᱤᱧ ᱨᱚᱲᱮᱫᱼᱟ᱾ ᱟᱨ ᱛᱮᱦᱮᱧ ᱢᱤᱴᱤᱝ ᱛᱟᱦᱮᱸ ᱠᱟᱱᱟ᱾ ᱟᱨ ᱢᱤᱴᱤᱝ ᱨᱮ ᱠᱟᱨᱤᱵ 150 ᱜᱟᱱ ᱦᱚᱲ ᱞᱮ ᱡᱟᱣᱨᱟ ᱞᱮᱱᱟ᱾ ᱟᱨ ᱜᱟᱞᱚᱪ ᱠᱮᱜᱼᱟ ᱞᱮ ᱟᱵᱚᱣᱟᱜ ᱱᱚᱰᱮᱱᱟᱜ ᱵᱤᱠᱟᱥ ᱤᱫᱤ ᱠᱟᱛᱮ, ᱥᱤᱞᱮᱵᱟᱥ ᱠᱚ ᱤᱫᱤ ᱠᱟᱛᱮ, ᱟᱵᱚᱣᱟᱜ ᱥᱟᱶᱛᱟ ᱠᱚ ᱤᱫᱤ ᱠᱟᱛᱮ, ᱟᱨ ᱯᱷᱤᱭᱩᱪᱟᱨ ᱠᱳᱨᱥ ᱚᱯᱷ ᱮᱠᱥᱚᱱ ᱠᱚ ᱤᱫᱤ ᱠᱟᱛᱮ ᱟᱹᱰᱤ ᱱᱟᱯᱟᱭ ᱜᱟᱞᱢᱟᱨᱟᱣ ᱮᱱᱟ᱾ ᱡᱟᱭᱦᱳᱠ, ᱜᱟᱞᱢᱟᱨᱟᱣ ᱵᱮᱥ ᱜᱮ ᱦᱩᱭᱱᱟ᱾ ᱟᱨ ᱦᱤᱡᱩᱜ ᱠᱟᱱ 11 ᱥᱮᱯᱴᱮᱢᱵᱚᱨ ᱨᱮ ᱱᱟᱦᱟᱜ ᱟᱨᱦᱚᱸ ᱫᱚᱦᱲᱟ ᱫᱩᱯᱲᱩᱵ ᱦᱩᱭᱩᱜᱼᱟ᱾ ᱛᱮᱦᱮᱧ ᱫᱚ ᱚᱞ ᱤᱱᱰᱤᱭᱟ ᱥᱟᱱᱛᱟᱞ ᱥᱮᱢᱞᱮᱫᱟᱜ ᱢᱤᱴᱤᱝ ᱛᱟᱦᱮᱸ ᱠᱟᱱᱟ᱾ ᱚᱞ ᱤᱱᱰᱤᱭᱟ ᱥᱟᱱᱛᱟᱞ ᱥᱮᱢᱞᱮᱫ ᱵᱟᱲᱟᱭ ᱜᱮ ᱛᱟᱵᱚᱱᱟᱯᱮ, ᱱᱟᱣᱟ ᱢᱤᱫᱴᱟᱝ ᱠᱚᱢᱤᱴᱤ ᱦᱩᱭ ᱠᱟᱱᱟ ᱚᱞ ᱤᱱᱰᱤᱭᱟ ᱥᱟᱱᱛᱟᱞ ᱥᱮᱢᱞᱮᱫ ᱨᱮᱱᱟᱜ, ᱟᱫᱚ ᱡᱟᱦᱟᱸ ᱨᱮᱫᱚ ᱥᱮᱠᱨᱮᱴᱟᱨᱤ ᱡᱮᱱᱟᱨᱮᱞ ᱞᱮᱠᱟᱛᱮ ᱤᱧ ᱠᱚ ᱵᱟᱪᱷᱟᱣ ᱟᱠᱟᱫᱤᱧᱟ᱾ ᱟᱫᱚ ᱛᱮᱦᱮᱧ ᱫᱚ ᱟᱞᱮ ᱠᱚᱢᱯᱞᱤᱴ ᱠᱚᱢᱤᱴᱤ ᱛᱮᱭᱟᱨ ᱞᱟᱹᱜᱤᱫ ᱛᱮᱞᱮ ᱫᱩᱲᱩᱵ ᱞᱮᱱᱟ᱾ ᱟᱫᱚ ᱱᱮᱠᱥᱴ ᱪᱮᱫ ᱠᱚ ᱠᱟᱹᱢᱤ ᱦᱚᱨᱟ ᱦᱟᱛᱟᱣ ᱦᱩᱭᱩᱜᱼᱟ, ᱱᱚᱣᱟ ᱠᱚ ᱵᱟᱠᱷᱨᱟ ᱛᱮ ᱠᱟᱹᱡ ᱜᱟᱞᱢᱟᱨᱟᱣ ᱦᱩᱭᱱᱟ᱾ ᱠᱟᱹᱢᱤ ᱦᱚᱨᱟ ᱫᱚ ᱱᱤᱭᱟᱹ ᱜᱮᱞᱮ ᱥᱟᱵ ᱟᱠᱟᱫᱟ, ᱱᱚᱰᱮ ᱠᱤᱪᱷᱩ ᱰᱮᱵᱷᱞᱚᱯᱢᱮᱱᱴᱟᱞ ᱠᱟᱹᱢᱤ ᱦᱩᱭᱩᱜᱼᱟ, ᱱᱚᱰᱮ ᱢᱤᱫᱴᱟᱝ ᱥᱠᱩᱞ ᱪᱟᱞᱟᱜ ᱠᱟᱱᱟ, ᱥᱠᱩᱞ ᱨᱮᱱᱟᱜ ᱩᱛᱱᱟᱹᱣ ᱪᱮᱫ ᱞᱮᱠᱟ ᱠᱟᱛᱮ ᱦᱩᱭᱩᱜᱼᱟ, ᱛᱟᱨᱯᱚᱨᱮ ᱱᱚᱰᱮ ᱡᱟᱦᱟᱸ ᱟᱵᱚ ᱰᱟᱹᱦᱤ ᱢᱮᱱᱟᱜ ᱛᱟᱵᱚᱱᱟ, ᱰᱟᱹᱦᱤ ᱚᱠᱟ ᱞᱮᱠᱟ ᱛᱮᱵᱚᱱ ᱥᱟᱡᱟᱣ ᱥᱟᱯᱲᱟᱣ ᱛᱟᱵᱚᱱᱟ, ᱚᱱᱟ ᱨᱮᱱᱟᱜ ᱮᱴᱮᱫ ᱠᱚ ᱨᱟᱹᱯᱩᱫ ᱟᱠᱟᱱᱟ, ᱱᱚᱜᱼᱚ ᱱᱚᱣᱟ ᱠᱚ ᱠᱟᱹᱢᱤ ᱦᱚᱨᱟ᱾ ᱱᱚᱣᱟ ᱜᱩᱨᱩ ᱜᱚᱢᱠᱮ ᱱᱚᱣᱟ ᱰᱟᱹᱦᱤ ᱨᱮᱜᱮ ᱛᱚ 1977 ᱥᱟᱞ ᱨᱮᱱᱟᱜ 20 ᱯᱷᱮᱵᱽᱨᱩᱣᱟᱨᱤ ᱚᱱᱟ ᱫᱷᱤᱨᱤ ᱫᱚᱭ ᱵᱤᱫ ᱦᱚᱴᱚ ᱞᱮᱫᱟ ᱡᱮᱜᱮᱛ ᱵᱤᱨᱫᱟᱹᱜᱟᱲ ᱞᱟᱹᱜᱤᱫ᱾ ᱚᱱᱟ ᱦᱚᱛᱮᱡ ᱛᱮ ᱱᱚᱣᱟ ᱰᱟᱹᱦᱤ ᱨᱮ ᱪᱮᱫ ᱞᱮᱠᱟ ᱠᱟᱛᱮ ᱠᱟᱹᱢᱤ ᱦᱚᱨᱟ ᱵᱚᱱ ᱞᱟᱦᱟ ᱤᱫᱤᱭᱟ, ᱱᱚᱣᱟ ᱠᱚ ᱵᱟᱠᱷᱨᱟ ᱛᱮ ᱜᱟᱞᱢᱟᱨᱟᱣ ᱫᱚ ᱛᱟᱦᱮᱸ ᱠᱟᱱᱟ᱾ ᱱᱚᱰᱮ ᱱᱚᱣᱟ ᱢᱤᱫᱴᱟᱝ ᱟᱹᱰᱤ ᱢᱟᱨᱟᱝ ᱠᱟᱹᱢᱤ ᱞᱮ ᱥᱟᱵ ᱟᱠᱟᱫ ᱫᱚ ᱵᱟᱹᱵᱩ, ᱡᱟᱦᱟᱸ ᱨᱮᱜᱮᱢ ᱧᱮᱞᱟ, ᱟᱵᱚᱨᱮᱱ ᱜᱤᱫᱽᱨᱟᱹ ᱱᱤᱛᱚᱜ ᱫᱚ ᱚᱞᱚᱜ ᱯᱟᱲᱦᱟᱜ ᱠᱚ ᱥᱮᱬᱟᱭᱮᱫᱟ, MA, BA ᱠᱚ ᱯᱟᱥ ᱮᱫᱟ᱾ ᱡᱚᱛᱚ ᱚᱞᱚᱜ ᱯᱟᱲᱦᱟᱣ ᱠᱚᱲᱟ ᱠᱩᱲᱤ ᱜᱮ ᱱᱤᱛᱚᱜ ᱫᱚ ᱟᱵᱚᱣᱟᱜ ᱥᱟᱶᱛᱟ ᱫᱚ ᱢᱤᱫ ᱨᱚᱠᱚᱢ ᱫᱚᱠᱚ ᱟᱫ ᱮᱫᱟ᱾ ᱩᱱᱠᱩᱣᱟᱜ ᱫᱳᱥ ᱫᱚ ᱵᱟᱝ ᱠᱟᱱᱟ᱾ ᱩᱱᱤ 20 ᱵᱚᱪᱷᱚᱨᱮ ᱯᱟᱲᱦᱟᱜᱼᱟ, ᱢᱤᱫ ᱞᱟᱭᱤᱱ ᱦᱚᱸ ᱟᱢᱟᱜ ᱫᱚ ᱪᱮᱫ ᱦᱚᱸ ᱵᱟᱭ ᱧᱮᱞᱟ ᱚᱱᱟᱨᱮ᱾ ᱟᱵᱚᱣᱟᱜ ᱱᱩᱠᱩ ᱤᱛᱤᱦᱟᱥ ᱫᱚᱵᱚ ᱵᱟᱲᱟᱭ ᱜᱮᱭᱟ, ᱱᱩᱠᱩ ᱥᱤᱫᱩ ᱠᱟᱹᱱᱩᱣᱟᱜ ᱤᱛᱤᱦᱟᱥ ᱥᱮ ᱵᱟᱵᱟ ᱛᱤᱞᱠᱟᱹ ᱤᱛᱤᱦᱟᱥ ᱥᱮ ᱵᱤᱨ ᱵᱤᱨᱥᱟᱹ ᱤᱛᱤᱦᱟᱥ, ᱚᱱᱟ ᱯᱚᱨᱡᱚᱱᱛᱚ ᱵᱟᱹᱱᱩᱜᱼᱟ ᱵᱷᱟᱜᱮ ᱴᱷᱤᱠ ᱚᱞ᱾ ᱟᱫᱚ ᱩᱱᱤ ᱡᱩᱫᱤ ᱦᱟᱯᱮᱱ ᱫᱤᱱ ᱨᱮ ᱦᱟᱨᱟ ᱠᱟᱛᱮ, ᱚᱞᱚᱜ ᱯᱟᱲᱦᱟᱣ ᱠᱟᱛᱮ, IAS ᱠᱟᱛᱮ ᱱᱚᱣᱟ ᱵᱤᱨ ᱵᱤᱨᱥᱟᱹ ᱠᱟᱛᱷᱟ ᱜᱮᱵᱚ ᱞᱟᱹᱭ ᱟᱭᱟ, ᱥᱮ ᱱᱚᱣᱟ ᱥᱤᱫᱩ ᱠᱟᱹᱱᱩᱣᱟᱜ ᱠᱟᱛᱷᱟ ᱜᱮ, ᱩᱱᱤ ᱞᱟᱹᱭᱟ, "No, I don't know, ᱤᱧ ᱫᱚ ᱱᱚᱣᱟ ᱵᱟᱹᱧ ᱵᱟᱲᱟᱭ ᱫᱚ ᱵᱟᱹᱵᱩ᱾" ᱟᱫᱚ ᱵᱟᱹᱧ ᱵᱟᱲᱟᱭ ᱠᱷᱟᱱ ᱛᱟᱦᱚᱞᱮ ᱩᱱᱟᱹᱜ ᱚᱞᱚᱜ ᱯᱟᱲᱦᱟᱜ ᱥᱮᱬᱟ ᱠᱟᱛᱮ ᱟᱵᱚᱣᱟᱜ ᱫᱚ ᱪᱮᱫ ᱦᱚᱸ ᱵᱟᱭ ᱵᱟᱲᱟᱭ ᱞᱮᱫᱟ᱾ ᱟᱵᱚᱣᱟᱜ ᱥᱟᱶᱛᱟ ᱨᱮᱭᱟᱜ ᱪᱮᱫ ᱦᱚᱸ ᱢᱤᱫᱴᱟᱝ ᱚᱠᱠᱷᱚᱨ ᱦᱚᱸ ᱵᱟᱹᱱᱩᱜᱼᱟ᱾ ᱟᱵᱚᱣᱟᱜ ᱥᱟᱶᱛᱟ ᱪᱮᱛᱟᱱ ᱨᱮ ᱵᱤᱦᱟᱹ ᱵᱟᱯᱞᱟ ᱨᱮᱭᱟᱜ ᱜᱮ ᱦᱩᱭᱩᱜ, ᱜᱚᱡ ᱜᱩᱨ ᱨᱮᱭᱟᱜ ᱜᱮ ᱦᱩᱭᱩᱜ, ᱟᱨ ᱵᱤᱪᱟᱹᱨ ᱟᱪᱟᱨ ᱨᱮᱭᱟᱜ ᱜᱮ ᱦᱩᱭᱩᱜ, ᱢᱤᱫᱴᱟᱝ ᱦᱚᱸ ᱪᱮᱫ ᱦᱚᱸ ᱵᱟᱭ ᱵᱟᱲᱟᱭᱟ᱾ ᱵᱚᱸᱜᱟ ᱵᱩᱨᱩ ᱨᱮᱭᱟᱜ ᱠᱷᱟᱹᱞᱤ ᱠᱚ ᱵᱟᱲᱟᱭᱟ ᱪᱮᱫ? ᱥᱟᱶᱛᱟ ᱨᱮ ᱜᱟᱪᱷᱮ ᱯᱩᱡᱟ ᱠᱚᱨᱮ, ᱯᱟᱛᱷᱚᱨ ᱯᱩᱡᱟ ᱠᱚᱨᱮ, ᱤᱱᱟᱹ ᱜᱮᱠᱚ ᱵᱟᱲᱟᱭᱟ᱾ ᱪᱮᱫᱟᱜ? ᱤᱱᱟᱹ ᱫᱚᱠᱚ ᱧᱮᱞ ᱮᱫᱟ᱾ ᱠᱤᱱᱛᱩ ᱚᱱᱟ ᱵᱷᱤᱛᱨᱤ ᱨᱮ ᱵᱷᱤᱛᱨᱤ ᱪᱮᱫ ᱫᱚ ᱪᱮᱫ, ᱩᱱᱤ ᱦᱚᱸ ᱵᱟᱭ ᱵᱟᱲᱟᱭᱟ᱾ ᱟᱫᱚ ᱚᱠᱚᱭ ᱫᱚᱭ ᱥᱮᱬᱟ ᱟᱠᱚ ᱛᱤᱧᱟ? ᱱᱩᱠᱩ ᱟᱵᱚᱨᱮᱱ ᱜᱤᱫᱽᱨᱟᱹ ᱜᱮ ᱚᱠᱚᱭ ᱫᱚᱭ ᱥᱮᱬᱟ ᱟᱠᱚᱣᱟ? ᱛᱟᱦᱞᱮ ᱛᱮᱦᱮᱧ, ᱟᱸᱡᱚᱢ ᱢᱮ ᱦᱟᱸᱜ, ᱛᱮᱦᱮᱧ ᱟᱫᱚ ᱱᱚᱜᱼᱚᱭ ᱥᱠᱩᱞ ᱥᱮᱴᱮᱨ ᱟᱠᱟᱱ ᱫᱚ, ᱜᱚᱴᱟ ᱜᱮ ᱥᱟᱱᱛᱟᱲ ᱥᱠᱩᱞ ᱛᱮᱞᱮ ᱯᱟᱲᱦᱟᱜ ᱠᱟᱱᱟ ᱯᱚᱥᱪᱤᱢ ᱵᱟᱝᱞᱟ ᱨᱮᱫᱚ, ᱥᱟᱱᱛᱟᱲ ᱢᱤᱰᱤᱭᱟᱢ ᱛᱮ, ᱤᱛᱤᱦᱟᱥ ᱦᱚᱸ, ᱵᱷᱩᱜᱳᱞ ᱦᱚᱸ, ᱵᱤᱜᱽᱜᱟᱱ ᱦᱚᱸ, ᱡᱷᱚᱛᱚ ᱯᱟᱲᱦᱟᱜ ᱠᱟᱱ ᱨᱮᱦᱚᱸ ᱞᱮ, ᱚᱱᱟ ᱠᱚᱫᱚ ᱠᱟᱱᱟ ᱮᱡᱩᱠᱮᱥᱚᱱᱟᱞ ᱠᱮᱨᱤᱠᱩᱞᱟᱢ ᱠᱟᱱᱟ᱾ ᱠᱤᱱᱛᱩ ᱮᱡᱩᱠᱮᱥᱚᱱ ᱠᱮᱨᱤᱠᱩᱞᱟᱢ ᱨᱮ ᱚᱠᱟᱨᱮ ᱱᱚᱣᱟ ᱤᱛᱤᱦᱟᱥ ᱨᱮ, ᱚᱠᱟ ᱥᱟᱭᱮᱱᱥ ᱨᱮ, ᱥᱟᱭᱮᱱᱥ ᱨᱮ ᱵᱮᱥᱤ ᱵᱟᱹᱱᱩᱜᱼᱟ, ᱯᱚᱨᱤᱵᱮᱥ ᱨᱮ, ᱥᱳᱥᱟᱞ ᱥᱤᱥᱴᱮᱢ ᱨᱮ, ᱚᱱᱟ ᱫᱚ ᱡᱷᱚᱛᱚ ᱦᱟᱱᱠᱩᱣᱟᱜ ᱠᱚ ᱯᱟᱲᱦᱟᱜ ᱠᱟᱱᱟ᱾ ᱚᱱᱟ ᱱᱤᱛᱚᱜ ᱫᱚ ᱥᱤᱞᱮᱵᱟᱥ ᱡᱩᱛ ᱠᱟᱛᱮ ᱚᱱᱟ ᱞᱮ ᱟᱸᱜᱩᱭ ᱛᱮ, ᱱᱚᱜᱼᱚ ᱱᱚᱣᱟ ᱥᱠᱩᱞ ᱛᱮᱦᱮᱧ ᱚᱠᱟ ᱞᱮ ᱫᱩᱲᱩᱵ ᱞᱮᱱ ᱫᱚ, ᱱᱚᱰᱮ ᱞᱮ ᱟᱸᱜᱩᱭᱟ, ᱚᱱᱟ ᱞᱮ ᱪᱟᱹᱞᱩᱭᱟ᱾ ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱫᱚ ᱢᱚᱰᱮᱞ ᱥᱠᱩᱞ, ᱚᱠᱟ ᱛᱮᱦᱮᱧ ᱫᱚ GS ᱦᱚᱸᱭ ᱞᱟᱹᱭ ᱠᱮᱫᱟ, ᱱᱚᱣᱟ ᱫᱚ ᱢᱚᱰᱮᱞ ᱵᱚ ᱛᱮᱭᱟᱨ ᱮᱫᱟ᱾ ᱚᱱᱟ ᱢᱚᱰᱮᱞ ᱥᱠᱩᱞ ᱜᱮ ᱱᱤᱛᱚᱜ ᱫᱚ ᱱᱚᱰᱮ ᱠᱷᱚᱱ ᱡᱩᱫᱤ ᱜᱤᱫᱽᱨᱟᱹ ᱡᱚᱠᱷᱚᱱ ᱠᱚ ᱨᱟᱠᱟᱵᱼᱟ, ᱩᱱᱠᱩ ᱡᱩᱫᱤ ᱠᱟᱱᱟ ᱟᱯᱮᱱ ᱥᱟᱶᱛᱟ, ᱩᱱᱤ ᱡᱮᱢᱚᱱ ᱢᱮᱫ ᱡᱟᱹᱯᱤᱫ ᱠᱟᱛᱮ ᱞᱟᱹᱭ ᱫᱟᱲᱮᱭᱟᱠᱚ ᱢᱮ, ᱟᱞᱮᱭᱟᱱ ᱥᱟᱶᱛᱟ ᱪᱮᱛᱟᱱ ᱨᱮᱫᱚ ᱟᱞᱚᱯᱮ ᱨᱚᱲᱟ ᱵᱟᱹᱵᱩ, ᱪᱮᱫ ᱦᱚᱸ ᱵᱟᱯᱮ ᱵᱟᱰᱟᱭᱟ᱾ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱦᱚᱱᱚᱛ ᱨᱮᱱᱟᱜ ᱵᱟᱨᱦᱮᱴ ᱨᱮᱱᱟᱜ ᱵᱟᱜᱟᱱᱰᱤ ᱥᱤᱫᱩ ᱠᱟᱹᱱᱦᱩ ᱥᱴᱮᱰᱤᱭᱟᱢ ᱦᱚᱞ ᱨᱮ ᱟᱭᱥᱣᱟ ᱯᱟᱦᱴᱟ ᱥᱮᱱ ᱠᱷᱚᱱ ᱥᱟᱹᱦᱤ ᱡᱩᱦᱤ ᱞᱮᱱ ᱛᱟᱦᱮᱸᱱ ᱢᱤᱫᱴᱟᱝ ᱜᱟᱯᱟᱞᱢᱟᱨᱟᱣ ᱟᱠᱷᱲᱟ᱾ ᱫᱟᱨᱟᱭ ᱠᱟᱱ 30 ᱚᱠᱴᱳᱵᱚᱨ ᱦᱤᱞᱳᱜ ᱟᱭᱥᱣᱟ ᱨᱮᱱᱟᱜ ᱡᱷᱟᱲᱠᱷᱚᱸᱰ ᱪᱟᱸᱜᱟ ᱯᱟᱦᱴᱟ ᱥᱮᱱ ᱠᱷᱚᱱ ᱮᱱᱩᱣᱟᱞ ᱠᱚᱱᱯᱷᱟᱨᱮᱱᱥ ᱦᱩᱭᱩᱜ ᱨᱮᱱᱟᱜ ᱱᱮᱰᱟ ᱜᱚᱴᱟ ᱦᱩᱭ ᱥᱟᱹᱛ ᱟᱠᱟᱱᱟ᱾ ᱱᱚᱣᱟ ᱠᱟᱹᱢᱤ ᱦᱚᱨᱟ ᱛᱚᱨᱟᱣ ᱟᱨ ᱞᱟᱲᱟᱣᱱᱟ ᱤᱫᱤ ᱠᱟᱛᱮᱱ ᱜᱮ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱫᱚᱦᱚ ᱞᱮᱱ ᱛᱟᱦᱮᱸᱫ᱾ ᱛᱮᱦᱮᱧ ᱱᱚᱣᱟ ᱠᱟᱹᱢᱤ ᱦᱚᱨᱟ ᱞᱟᱲᱟᱣᱱᱟ ᱞᱟᱹᱜᱤᱫ ᱛᱮ ᱥᱤᱫᱩ ᱠᱟᱹᱱᱦᱩ ᱵᱚᱝᱥᱚ ᱨᱤᱱᱤᱡ ᱢᱚᱱᱰᱚᱞ ᱢᱩᱨᱢᱩ ᱪᱮᱭᱟᱨᱢᱮᱱ ᱞᱮᱠᱟᱛᱮ ᱫᱟᱹᱭᱵᱷᱟᱨ ᱠᱚ ᱪᱟᱞ ᱟᱠᱟᱫᱮᱭᱟ᱾ ᱱᱚᱣᱟ ᱜᱟᱯᱟᱞᱢᱟᱨᱟᱣ ᱴᱷᱟᱶ ᱨᱮ ᱚᱱᱟ ᱥᱟᱶ ᱥᱟᱶᱛᱮ ᱥᱮᱴᱮᱨ ᱨᱮᱠᱚ ᱛᱟᱦᱮᱸ ᱠᱟᱱ ᱛᱟᱦᱮᱸᱱ ᱯᱩᱨᱵᱤ ᱥᱤᱝᱵᱷᱩᱢ ᱦᱚᱱᱚᱛ ᱨᱤᱱ ᱜᱟᱶᱛᱟ ᱨᱤᱱ ᱡᱟᱦᱟᱸ ᱛᱤᱱᱟᱹᱜ ᱛᱟᱦᱮᱸ ᱠᱟᱱᱟ ᱠᱚ ᱨᱟᱹᱥᱤᱭᱟᱹ ᱠᱚ, ᱩᱱᱠᱩ ᱠᱚᱦᱚᱸ᱾ ᱟᱨ ᱢᱤᱫ ᱦᱤᱥᱟᱹᱵ ᱛᱮ ᱡᱟᱦᱟᱸ ᱦᱤᱥᱟᱹᱵ ᱟᱭᱥᱣᱟ ᱨᱮᱱᱟᱜ ᱡᱷᱟᱲᱠᱷᱚᱸᱰ ᱪᱟᱸᱜᱟ ᱨᱮᱱᱟᱜ ᱫᱩᱯᱩᱲᱩᱵ ᱡᱟᱦᱟᱸ ᱢᱮᱱᱟᱜ ᱟᱠᱟᱫ ᱟᱨ ᱵᱟᱝ ᱠᱚᱱᱯᱷᱟᱨᱮᱱᱥ ᱡᱟᱦᱟᱸ ᱢᱮᱱᱟᱜ ᱟᱠᱟᱫ, ᱱᱚᱣᱟ ᱡᱟᱣ ᱠᱷᱚᱱ ᱛᱚᱸᱜᱮ ᱢᱮᱱᱟᱜ ᱟᱠᱟᱫ᱾ ᱟᱨ ᱱᱤᱭᱟᱹ ᱫᱷᱟᱣᱟᱜ ᱞᱟᱲᱟᱣᱱᱟ ᱤᱫᱤ ᱠᱟᱛᱮ ᱱᱚᱣᱟ ᱮᱛᱚᱦᱚᱵ ᱠᱷᱚᱱ ᱜᱮ ᱱᱚᱣᱟ ᱠᱟᱹᱢᱤ ᱦᱚᱨᱟ ᱧᱮᱞᱚᱜ ᱠᱟᱱᱟ, ᱡᱟᱦᱟᱸ ᱨᱮᱵᱚᱱ ᱧᱮᱞ ᱫᱟᱲᱮᱭᱟᱜᱼᱟ ᱱᱚᱣᱟ ᱨᱮ ᱫᱩᱢᱠᱟ ᱦᱩᱭᱮᱱ, ᱯᱩᱨᱵᱤ ᱥᱤᱝᱵᱷᱩᱢ ᱦᱩᱭᱮᱱ, ᱥᱟᱦᱮᱵᱽᱜᱚᱸᱡᱽ ᱦᱩᱭᱮᱱ, ᱱᱚᱣᱟ ᱠᱚᱨᱮᱱ ᱨᱟᱹᱥᱤᱭᱟᱹ ᱠᱚ ᱥᱮᱴᱮᱨ ᱨᱮᱠᱚ ᱛᱟᱦᱮᱸ ᱠᱟᱱ ᱛᱟᱦᱮᱸᱫ᱾ ᱟᱞᱮ ᱱᱚᱰᱮ ᱮᱠᱡᱤᱠᱩᱴᱤᱵᱷ, ᱟᱭᱥᱣᱟ ᱨᱤᱱ ᱥᱴᱮᱴ ᱮᱠᱡᱤᱠᱩᱴᱤᱵᱷ ᱢᱟᱱᱤᱠ ᱦᱟᱸᱥᱫᱟ ᱯᱨᱮᱥᱤᱰᱮᱱᱴ, ᱥᱩᱫᱷᱤᱨ ᱢᱩᱨᱢᱩ ᱥᱮᱠᱨᱮᱴᱟᱨᱤ, ᱥᱩᱵᱷᱟᱥ ᱢᱟᱱᱰᱤ ᱮᱥᱮᱠᱟ ᱨᱤᱱᱤᱡ ᱯᱨᱮᱥᱤᱰᱮᱱᱴ, ᱟᱞᱮ ᱴᱟᱴᱟ ᱪᱟᱠᱩᱞᱤᱭᱟᱹ ᱜᱷᱟᱴᱥᱤᱞᱟᱹ ᱠᱷᱚᱱ ᱵᱷᱚᱜᱽᱱᱟᱰᱤ ᱥᱤᱫᱩ ᱠᱟᱹᱱᱦᱩ ᱤᱱᱰᱳᱨ ᱥᱴᱮᱰᱤᱭᱟᱢ ᱱᱚᱰᱮ ᱞᱮ ᱦᱮᱡ ᱟᱠᱟᱱᱟ᱾ ᱱᱚᱣᱟ ᱥᱤᱫᱩ ᱠᱟᱹᱱᱦᱩ ᱤᱱᱰᱳᱨ ᱥᱴᱮᱰᱤᱭᱟᱢ ᱨᱮ ᱟᱭᱥᱣᱟ ᱥᱴᱮᱴ ᱠᱚᱱᱯᱷᱟᱨᱮᱱᱥ, 13 ᱟᱱᱟᱜ ᱥᱴᱮᱴ ᱠᱚᱱᱯᱷᱟᱨᱮᱱᱥ ᱦᱩᱭ ᱦᱚᱪᱚᱭ ᱞᱟᱹᱜᱤᱫ ᱱᱚᱰᱮ ᱥᱮᱱᱮᱞᱮᱫ ᱥᱮ ᱫᱩᱯᱲᱩᱵ ᱫᱚᱦᱚ ᱟᱠᱟᱱᱟ᱾ ᱱᱚᱣᱟ ᱫᱩᱯᱲᱩᱵ ᱨᱮ ᱟᱞᱮ ᱥᱟᱶᱛᱮ ᱫᱩᱢᱠᱟᱹ ᱥᱟᱱᱛᱟᱞ ᱯᱚᱨᱜᱚᱱᱟ ᱨᱤᱱ ᱵᱤᱥᱤᱥᱴᱚ ᱢᱟᱱᱚᱛᱟᱱ ᱠᱚ, ᱡᱮᱢᱚᱱ ᱟᱹᱰᱤ ᱧᱩᱢ ᱩᱨᱩᱢ ᱚᱱᱚᱞᱤᱭᱟᱹ ᱪᱩᱱᱰᱟᱹ ᱥᱚᱨᱮᱱ ᱥᱤᱯᱟᱹᱦᱤ, ᱴᱮᱠᱞᱟᱞ ᱢᱟᱨᱟᱱᱰᱤ, ᱱᱟᱡᱤᱨ ᱦᱮᱢᱵᱨᱚᱢ ᱥᱟᱶᱛᱮ ᱫᱩᱢᱠᱟᱹ ᱥᱮ ᱵᱷᱚᱜᱽᱱᱟᱰᱤ ᱥᱩᱨ ᱥᱩᱯᱩᱨ ᱥᱩᱱᱤᱞ ᱢᱩᱨᱢᱩ ᱞᱮᱠᱟᱱ ᱦᱚᱲ ᱠᱚ ᱛᱮᱦᱮᱧ ᱱᱚᱰᱮ ᱥᱮᱴᱮᱨ ᱢᱮᱱᱟᱜ ᱠᱚᱣᱟ᱾ ᱟᱞᱮ ᱫᱚ ᱛᱮᱦᱮᱧ ᱱᱚᱰᱮ ᱚᱱᱟ ᱟᱵᱚᱣᱟᱜ ᱯᱟᱹᱨᱥᱤ ᱥᱟᱶᱦᱮᱫ ᱪᱮᱫ ᱞᱮᱠᱟᱨᱮ ᱦᱟᱨᱟ ᱵᱩᱨᱩᱜᱼᱟ ᱟᱨ ᱚᱱᱟ ᱨᱮᱱᱟᱜ ᱟᱸᱫᱳᱲ ᱱᱚᱰᱮ ᱠᱚᱨᱮ ᱟᱸᱫᱳᱲᱚᱜᱼᱟ ᱱᱟᱯᱟᱭ ᱛᱮ, ᱚᱱᱟ ᱞᱟᱹᱜᱤᱫ ᱛᱮ ᱱᱚᱰᱮ 13 ᱟᱱᱟᱜ ᱥᱮᱱᱮᱞᱮᱫ ᱦᱩᱭ ᱦᱚᱪᱚᱭ ᱞᱟᱹᱜᱤᱫ 30 ᱚᱠᱴᱳᱵᱚᱨ 2022 ᱨᱮ ᱦᱩᱭ ᱦᱚᱪᱚᱭ ᱞᱟᱹᱜᱤᱫ ᱞᱮ ᱜᱟᱞᱢᱟᱨᱟᱣ ᱟᱠᱷᱲᱟ ᱞᱮ ᱫᱚᱦᱚ ᱟᱠᱟᱫᱼᱟ᱾ ᱱᱚᱣᱟ ᱜᱟᱞᱢᱟᱨᱟᱣ ᱟᱠᱷᱲᱟ ᱢᱟᱫᱽᱫᱷᱚᱢ ᱛᱮ ᱥᱟᱱᱟᱢᱟᱜ ᱠᱟᱹᱢᱤ ᱦᱚᱨᱟ ᱠᱚ ᱱᱟᱯᱟᱭ ᱛᱮ ᱥᱟᱹᱛ ᱞᱟᱹᱜᱤᱫ ᱛᱮ ᱛᱮᱦᱮᱧ ᱟᱞᱮ ᱞᱮ ᱜᱟᱞᱚᱪ ᱜᱚᱴᱟ ᱠᱮᱫᱟ᱾ ᱱᱚᱣᱟ ᱜᱟᱞᱚᱪ ᱜᱚᱴᱟ ᱟᱠᱷᱲᱟ ᱨᱮ ᱪᱮᱭᱟᱨᱢᱮᱱ ᱞᱮᱠᱟᱛᱮ ᱢᱚᱱᱰᱚᱞ ᱢᱩᱨᱢᱩ, ᱥᱩᱱᱤᱞ ᱥᱚᱨᱮᱱ ᱥᱮᱠᱨᱮᱴᱟᱨᱤ ᱟᱨ ᱴᱮᱠᱞᱟᱞ ᱢᱟᱨᱟᱱᱰᱤ ᱴᱨᱮᱡᱟᱨᱟᱨ ᱞᱮᱠᱟᱛᱮ ᱵᱟᱪᱷᱚᱱ ᱦᱩᱭ ᱟᱠᱟᱱᱟ᱾ ᱟᱨ ᱱᱚᱣᱟ ᱛᱟᱭᱚᱢ ᱛᱮ ᱱᱟᱦᱟᱜ ᱡᱟᱦᱟᱸ ᱥᱟᱵ ᱠᱚᱢᱤᱴᱤ ᱠᱚ, ᱚᱱᱟ ᱠᱚ ᱛᱮᱭᱟᱨᱚᱜᱼᱟ᱾ ᱟᱨ ᱱᱚᱣᱟ ᱥᱟᱶᱛᱮ ᱥᱟᱱᱟᱢ ᱡᱟᱦᱟᱸ ᱛᱤᱱᱟᱹᱜ ᱵᱚᱭᱦᱟ ᱠᱚ ᱚᱸᱰᱮ ᱠᱚ ᱥᱮᱴᱮᱨ ᱠᱚ ᱛᱟᱦᱮᱸ ᱞᱮᱱᱟ, ᱟᱹᱰᱤ ᱨᱟᱹᱥᱠᱟᱹ ᱥᱟᱞᱟᱜ ᱟᱠᱚᱣᱟᱜ ᱢᱚᱱᱮ ᱠᱟᱛᱷᱟ ᱠᱚ ᱥᱚᱫᱚᱨ ᱟᱠᱟᱫᱼᱟ᱾ ᱟᱨ ᱱᱚᱣᱟ ᱯᱨᱳᱜᱨᱟᱢ ᱳᱭᱛᱤᱦᱟᱥᱤᱠ ᱢᱮᱱᱛᱮ ᱦᱩᱭᱩᱜ ᱢᱟ ᱱᱚᱣᱟ ᱰᱟᱹᱦᱤ ᱨᱮ, ᱚᱱᱠᱟᱱᱟᱜ ᱠᱤᱨᱭᱟᱹ ᱠᱚ ᱦᱟᱛᱟᱣ ᱟᱠᱟᱫᱼᱟ᱾ ᱟᱨ ᱚᱱᱠᱟ ᱠᱟᱛᱮ ᱥᱟᱱᱟᱢ ᱠᱚ ᱚᱱᱟ ᱜᱟᱞᱚᱪ ᱜᱚᱴᱟ ᱠᱟᱛᱮ ᱫᱤᱱ ᱠᱚᱞᱮ ᱴᱷᱟᱹᱣᱠᱟᱹ ᱠᱮᱜᱼᱟ᱾ ᱡᱟᱢᱥᱮᱫᱽᱯᱩᱨ ᱨᱮ ᱛᱮᱦᱮᱧ ᱡᱷᱟᱲᱠᱷᱚᱸᱰ ᱥᱟᱱᱛᱟᱲ ᱰᱚᱠᱴᱚᱨ ᱮᱥᱳᱥᱤᱭᱮᱥᱚᱱ ᱯᱟᱦᱴᱟ ᱥᱮᱱ ᱠᱷᱚᱱ ᱥᱮᱨᱢᱟᱠᱤᱭᱟᱹ ᱠᱚᱱᱯᱷᱟᱨᱮᱱᱥ ᱦᱩᱭ ᱥᱟᱹᱛ ᱟᱠᱟᱱᱟ᱾ ᱱᱚᱣᱟ ᱠᱚᱱᱯᱷᱟᱨᱮᱱᱥ ᱨᱮ ᱨᱟᱸᱪᱤ, ᱫᱷᱟᱱᱵᱟᱫᱽ, ᱵᱳᱠᱟᱨᱳ, ᱪᱚᱠᱨᱚᱫᱷᱚᱨᱯᱩᱨ, ᱨᱟᱩᱨᱠᱮᱞᱟ, ᱡᱷᱟᱲᱜᱨᱟᱢ ᱟᱨ ᱚᱱᱟ ᱥᱟᱶᱛᱮ ᱡᱟᱢᱥᱮᱫᱽᱯᱩᱨ ᱠᱚᱨᱮᱱ ᱟᱭᱢᱟ ᱜᱟᱱ ᱥᱟᱱᱛᱟᱲ ᱰᱚᱠᱴᱚᱨ ᱠᱚ ᱥᱮᱴᱮᱨ ᱞᱮᱱ ᱛᱟᱦᱮᱱ ᱠᱚ᱾ ᱡᱮᱞᱮᱠ ᱰᱚᱠᱴᱚᱨ ᱥᱤᱵᱞᱮᱱᱟ ᱢᱩᱨᱢᱩ ᱜᱚᱢᱠᱮ ᱥᱮᱴᱮᱨ ᱛᱟᱦᱮᱸ ᱠᱟᱱᱟᱭ, ᱰᱚᱠᱴᱚᱨ ᱥᱩᱱᱤᱞ ᱢᱟᱨᱰᱤ ᱜᱚᱢᱠᱮ ᱥᱮᱴᱮᱨ ᱛᱟᱦᱮᱸ ᱠᱟᱱᱟᱭ, ᱰᱚᱠᱴᱚᱨ ᱥᱭᱟᱢᱪᱚᱨᱚᱱ ᱵᱟᱥᱠᱮ ᱜᱚᱢᱠᱮ ᱦᱚᱸ ᱥᱮᱴᱮᱨ ᱛᱟᱦᱮᱸ ᱠᱟᱱᱟᱭ, ᱰᱚᱠᱴᱚᱨ ᱵᱷᱚᱜᱟᱱ ᱦᱮᱢᱵᱨᱚᱢ ᱥᱟᱶᱛᱮ ᱰᱚᱠᱴᱚᱨ ᱪᱟᱢᱯᱟᱭ ᱥᱚᱨᱮᱱ ᱜᱚᱢᱠᱮ, ᱱᱚᱝᱠᱟᱱ ᱟᱭᱢᱟ ᱰᱚᱠᱴᱚᱨ ᱠᱚ ᱚᱸᱰᱮ ᱥᱮᱴᱮᱨ ᱞᱮᱱ ᱛᱟᱦᱮᱱ ᱠᱚ᱾ ᱪᱮᱫ ᱞᱮᱠᱟ ᱦᱤᱥᱟᱹᱵ ᱛᱮ ᱥᱟᱱᱛᱟᱲ ᱥᱚᱢᱟᱡᱽ ᱨᱮᱱᱟᱜ ᱩᱛᱱᱟᱹᱣ ᱦᱟᱯᱮᱱ ᱫᱤᱱ ᱨᱮ ᱦᱩᱭᱩᱜᱼᱟ, ᱚᱱᱟ ᱥᱟᱶ ᱥᱟᱶᱛᱮ ᱞᱟᱹᱠᱛᱤᱭᱟᱱᱟᱜ ᱪᱤᱨᱜᱟᱹᱞ ᱠᱟᱹᱢᱤ ᱦᱚᱨᱟ ᱠᱚ ᱪᱮᱫ ᱞᱮᱠᱟᱛᱮ ᱛᱚᱸᱜᱮ ᱫᱚᱦᱚ ᱦᱩᱭᱩᱜᱼᱟ, ᱱᱚᱣᱟ ᱵᱟᱵᱚᱛ ᱠᱚ ᱜᱟᱯᱟᱞ ᱢᱟᱨᱟᱣ ᱞᱮᱱ ᱛᱟᱦᱮᱸᱫ᱾ ᱡᱚᱦᱟᱨ᱾ ᱤᱧ ᱰᱚᱠᱴᱚᱨ ᱥᱭᱟᱢ ᱥᱚᱨᱮᱱ, ᱥᱮᱠᱨᱮᱴᱟᱨᱤ, ᱥᱟᱱᱛᱟᱲ ᱰᱚᱠᱴᱚᱨᱥ ᱮᱥᱳᱥᱤᱭᱮᱥᱚᱱ ᱡᱷᱟᱲᱠᱷᱚᱸᱰ᱾ ᱛᱮᱦᱮᱧ ᱥᱟᱱᱛᱟᱲ ᱰᱚᱠᱴᱚᱨᱥ ᱠᱚᱱᱯᱷᱟᱨᱮᱱᱥ ᱱᱚᱣᱟ ᱡᱟᱢᱥᱮᱫᱽᱯᱩᱨ ᱨᱮᱱᱟᱜ ᱦᱳᱴᱮᱞ ᱠᱮᱱᱰᱮᱞᱟᱭᱤᱴ ᱨᱮ ᱫᱚᱦᱚ ᱞᱮᱱ ᱛᱟᱦᱮᱱᱟ᱾ ᱟᱨ ᱢᱟᱨᱟᱝ ᱯᱮᱲᱟ ᱞᱮᱠᱟᱛᱮ ᱱᱚᱰᱮ ᱰᱚᱠᱴᱚᱨ ᱡᱩᱡᱷᱟᱹᱨ ᱢᱟᱹᱡᱷᱤ, ᱡᱟᱦᱟᱸᱭ ᱥᱤᱵᱤᱞ ᱥᱟᱨᱡᱚᱱ ᱠᱟᱱᱟ ᱠᱤᱱ ᱯᱚᱥᱪᱤᱢ ᱥᱤᱝᱵᱷᱩᱢ ᱨᱮ, ᱩᱱᱠᱤᱱ ᱥᱮᱞᱮᱫ ᱠᱤᱱ ᱛᱟᱦᱮᱸ ᱠᱟᱱᱟ᱾ ᱟᱨ ᱥᱟᱶᱛᱮ ᱰᱚᱠᱴᱚᱨ ᱡᱤ.ᱥᱤ. ᱢᱟᱹᱡᱷᱤ ᱛᱟᱹᱠᱤᱱ, ᱡᱟᱦᱟᱸᱭ ᱟᱭᱮᱢᱮ ᱨᱮᱱ ᱡᱟᱢᱥᱮᱫᱽᱯᱩᱨ ᱪᱮᱯᱴᱟᱨ ᱨᱮᱱ ᱯᱨᱮᱥᱤᱰᱮᱱᱴ ᱠᱟᱱᱟ ᱠᱤᱱ, ᱩᱱᱠᱤᱱ ᱦᱚᱸ ᱥᱮᱞᱮᱫ ᱠᱤᱱ ᱛᱟᱦᱮᱸ ᱠᱟᱱᱟ᱾ ᱱᱚᱣᱟ ᱨᱮ ᱥᱟᱱᱛᱟᱲ ᱰᱚᱠᱴᱚᱨᱥ ᱠᱚᱣᱟᱜ ᱡᱟᱦᱟᱸ ᱱᱚᱞᱮᱡᱽ ᱠᱚ ᱮᱴᱟᱜ ᱮᱴᱟᱜ ᱫᱤᱥᱚᱢ ᱠᱷᱚᱱ ᱠᱚ ᱦᱮᱡ ᱟᱠᱟᱱ ᱛᱟᱦᱮᱸ ᱠᱟᱱᱟ, ᱩᱲᱤᱥᱥᱟ ᱟᱨ ᱵᱮᱝᱜᱚᱞ ᱟᱨ ᱡᱷᱟᱲᱠᱷᱚᱸᱰ ᱨᱮᱱ ᱰᱚᱠᱴᱚᱨ ᱡᱟᱣᱨᱟ ᱠᱟᱛᱮ ᱩᱱᱠᱩ ᱱᱚᱞᱮᱡᱽ ᱠᱚ ᱟᱫᱟᱱ ᱯᱨᱚᱫᱟᱱ ᱦᱩᱭᱱᱟ᱾ ᱚᱱᱟ ᱵᱟᱨᱮ ᱛᱮᱜᱮ ᱢᱟᱨᱟᱝ ᱥᱮᱱ ᱟᱨ ᱟᱵᱚ ᱥᱟᱱᱛᱟᱲ ᱠᱚᱣᱟᱜ ᱪᱮᱫ ᱞᱮᱠᱟ ᱛᱮᱵᱚ ᱞᱟᱦᱟᱜᱼᱟ, ᱚᱱᱟ ᱵᱟᱨᱮᱛᱮ ᱰᱤᱥᱠᱟᱥ ᱦᱩᱭᱱᱟ᱾ ᱥᱟᱱᱛᱟᱲ ᱰᱚᱠᱴᱚᱨ ᱠᱚᱣᱟᱜ ᱱᱚᱞᱮᱡᱽ ᱯᱟᱥᱱᱟᱜ ᱢᱟ᱾ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱨᱮᱱᱟᱜ ᱠᱚᱨᱚᱱᱫᱤᱜᱷᱤ ᱵᱚᱱᱚᱛ ᱨᱮᱭᱟᱜ ᱱᱟᱠᱚᱞ ᱯᱨᱟᱭᱢᱟᱨᱤ ᱥᱠᱩᱞ ᱨᱮ ᱛᱮᱦᱮᱧ ᱵᱟᱞᱤᱪᱟᱲ ᱨᱟᱵᱚᱱᱯᱩᱨ ᱨᱮᱱᱟᱜ SKUS limited ᱟᱜ ᱜᱚᱲᱚ ᱥᱚᱯᱚᱦᱚᱫ ᱛᱮ ᱯᱩᱭᱞᱩ ᱪᱟᱱᱚᱪ ᱠᱷᱚᱱ ᱮᱛᱚᱦᱚᱵ ᱠᱟᱛᱮᱱ ᱤᱨᱟᱹᱞ ᱪᱟᱱᱚᱪ ᱫᱷᱟᱹᱵᱤᱡ ᱯᱟᱹᱴᱷᱩᱣᱟᱹ ᱠᱚᱣᱟᱜ ᱮᱞᱠᱷᱟ ᱦᱮᱯᱨᱟᱣ ᱦᱩᱭ ᱥᱟᱹᱛ ᱟᱠᱟᱱᱟ᱾ ᱚᱱᱟ ᱥᱟᱶᱛᱮ ᱪᱤᱨᱜᱟᱹᱞ ᱟᱠᱷᱲᱟ ᱦᱚᱸ ᱦᱩᱭ ᱥᱟᱹᱛ ᱟᱠᱟᱱᱟ, ᱡᱟᱦᱟᱸ ᱨᱮ ᱥᱟᱱᱛᱟᱲ ᱥᱚᱢᱟᱡᱽ ᱨᱤᱱ ᱢᱟᱪᱮᱛ ᱠᱚᱦᱚᱸ ᱥᱟᱱᱟᱢ ᱠᱚ ᱛᱟᱦᱮᱸ ᱠᱟᱱ ᱛᱟᱦᱮᱸᱱ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱥᱟᱶᱛᱟ ᱥᱩᱥᱟᱹᱨᱤᱭᱟᱹ ᱠᱚᱦᱚᱸ ᱚᱸᱰᱮ ᱥᱮᱞᱮᱫ ᱨᱮᱠᱚ ᱛᱟᱦᱮᱸ ᱠᱟᱱ ᱛᱟᱦᱮᱸᱱ᱾ ᱟᱨ ᱱᱚᱣᱟ ᱡᱟᱦᱟᱸ ᱠᱟᱹᱢᱤ ᱦᱚᱨᱟ ᱦᱩᱭ ᱞᱮᱱ ᱛᱟᱦᱮᱸᱱ, ᱱᱚᱣᱟ ᱫᱚ ᱥᱚᱠᱛᱤᱱᱚᱜᱚᱨ ᱥᱚᱢᱚᱵᱟᱭ ᱠᱨᱤᱥᱤ ᱩᱱᱱᱚᱭᱚᱱ ᱥᱚᱢᱤᱛᱤ ᱞᱤᱢᱤᱴᱮᱰ ᱟᱨ ᱵᱟᱝ ᱡᱟᱦᱟᱸ ᱵᱚᱱ ᱢᱮᱱᱮᱜᱼᱟ SKUS ᱢᱮᱱᱛᱮ, ᱱᱚᱜᱼᱚᱭ ᱱᱚᱣᱟ ᱦᱚᱛᱮᱡ ᱛᱮ ᱯᱟᱹᱴᱷᱩᱣᱟᱹ ᱠᱚ ᱪᱮᱫ ᱞᱮᱠᱟ ᱦᱤᱥᱟᱹᱵ ᱛᱮ ᱱᱚᱣᱟ ᱦᱮᱯᱨᱟᱣ ᱨᱮ ᱥᱮᱞᱮᱫᱚᱜᱼᱟ ᱠᱚ ᱟᱨ ᱚᱱᱟ ᱥᱟᱶ ᱥᱟᱶᱛᱮ ᱪᱮᱫ ᱞᱮᱠᱟ ᱫᱷᱤᱱᱟᱹᱝ ᱵᱤᱫᱟᱹᱞ ᱞᱟᱹᱜᱤᱫ ᱛᱮ ᱟᱠᱚ ᱥᱟᱯᱲᱟᱣ ᱨᱮᱠᱚ ᱛᱟᱦᱮᱱᱟ, ᱚᱱᱟ ᱤᱫᱤ ᱠᱟᱛᱮ ᱦᱚᱸ ᱟᱠᱚ ᱥᱟᱞᱟᱜ ᱠᱚ ᱜᱟᱯᱟᱞᱢᱟᱨᱟᱣ ᱞᱮᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱡᱟᱦᱟᱸ ᱦᱮᱯᱨᱟᱣ ᱦᱩᱭ ᱞᱮᱱ ᱛᱟᱦᱮᱸᱫ, ᱦᱮᱯᱨᱟᱣ ᱛᱟᱭᱚᱢ ᱛᱮᱦᱚᱸ ᱥᱤᱨᱯᱟᱹ ᱠᱚ ᱪᱟᱞ ᱟᱠᱟᱫ ᱠᱚ ᱛᱟᱦᱮᱸᱫ ᱯᱟᱹᱴᱷᱩᱣᱟᱹ ᱠᱚ᱾ ᱮᱞᱠᱷᱟ ᱥᱩᱢᱩᱝ ᱫᱚ ᱵᱟᱝᱟ, ᱰᱨᱚᱭᱤᱝ ᱦᱮᱯᱨᱟᱣ ᱦᱚᱸ ᱦᱩᱭ ᱞᱮᱱ ᱛᱟᱦᱮᱸᱫ᱾ ᱱᱚᱣᱟ ᱵᱚᱱ ᱧᱮᱞ ᱫᱟᱲᱮᱭᱟᱜ ᱠᱟᱱᱟ, ᱩᱛᱛᱚᱨ ᱫᱤᱱᱟᱡᱽᱯᱩᱨ ᱨᱮᱱᱟᱜ ᱠᱟᱱᱟ᱾ ᱟᱨ ᱱᱚᱰᱮ ᱡᱟᱦᱟᱸ ᱞᱮᱠᱟ ᱦᱤᱥᱟᱹᱵ ᱛᱮ ᱥᱮᱴᱮᱨ ᱨᱮᱠᱚ ᱛᱟᱦᱮᱸ ᱠᱟᱱ ᱛᱟᱦᱮᱸᱫ ᱥᱟᱱᱟᱢ ᱢᱟᱪᱮᱛ ᱢᱟᱪᱮᱛᱟᱹᱱᱤ ᱠᱚ, ᱩᱱᱠᱩ ᱠᱚᱦᱚᱸ ᱱᱚᱣᱟ ᱠᱟᱹᱢᱤ ᱦᱚᱨᱟ ᱨᱮ ᱦᱮᱡ ᱠᱟᱛᱮᱱ ᱥᱟᱱᱟᱢ ᱯᱟᱹᱴᱷᱩᱣᱟᱹ ᱠᱚ ᱥᱟᱞᱟᱜ ᱢᱤᱫ ᱞᱮᱠᱟᱛᱮ ᱚᱸᱰᱮ ᱜᱟᱯᱟᱞᱢᱟᱨᱟᱣ, ᱚᱱᱟ ᱥᱟᱶ ᱥᱟᱶᱛᱮ ᱩᱱᱠᱩ ᱥᱟᱨᱦᱟᱣ ᱦᱚᱸᱠᱚ ᱪᱟᱞᱟᱫ ᱠᱚ ᱛᱟᱦᱮᱸᱱ, ᱡᱟᱦᱟᱸ ᱞᱮᱠᱟ ᱦᱤᱥᱟᱹᱵ ᱛᱮ ᱱᱚᱣᱟ ᱦᱮᱯᱨᱟᱣ ᱨᱮ ᱥᱟᱱᱟᱢ ᱯᱟᱹᱴᱷᱩᱣᱟᱹ ᱠᱚᱜᱮ ᱫᱟᱣ ᱠᱚ ᱦᱟᱛᱟᱣ ᱞᱮᱫ ᱛᱟᱦᱮᱸᱱ, ᱚᱱᱟ ᱠᱷᱟᱹᱛᱤᱨ ᱛᱮ᱾ ᱞᱟᱹᱭ ᱜᱟᱱᱚᱜᱼᱟ, ᱞᱚᱠᱰᱟᱣᱩᱱ ᱠᱷᱟᱹᱛᱤᱨ ᱛᱮ ᱡᱟᱦᱟᱸ ᱜᱤᱫᱽᱨᱟᱹ ᱠᱚᱠᱚ ᱟᱞᱮ ᱰᱷᱟᱞᱮ ᱪᱟᱵᱟ ᱞᱮᱱ, ᱥᱟᱵ ᱥᱟᱢᱴᱟᱣ ᱠᱟᱛᱮ ᱱᱚᱰᱮ ᱪᱟᱞᱟᱣᱮᱱ ᱢᱟᱨᱪ ᱢᱟᱥ ᱠᱷᱚᱡ ᱠᱳᱪᱤᱝ ᱢᱟᱫᱽᱫᱷᱚᱢ ᱛᱮ ᱱᱤᱡᱮᱨᱟᱜ ᱩᱫᱽᱫᱳᱜᱽ ᱛᱮᱜᱮ ᱜᱤᱫᱽᱨᱟᱹ ᱯᱟᱲᱦᱟᱣ ᱮᱦᱚᱵ ᱠᱟᱱᱟ᱾ ᱟᱫᱚ ᱩᱱᱠᱩ ᱠᱚ ᱜᱤᱫᱽᱨᱟᱹ ᱥᱟᱶᱛᱮ ᱱᱤᱭᱟᱹ ᱟᱥᱮ ᱯᱟᱥᱮ ᱨᱮᱱ ᱜᱤᱫᱽᱨᱟᱹ ᱠᱚᱦᱚᱸ ᱛᱤᱦᱤᱧ ᱚᱝᱠᱚᱱ ᱯᱨᱚᱛᱤᱡᱳᱜᱤᱛᱟ ᱦᱩᱭᱱᱟ ᱟᱵᱨᱤᱛᱤ ᱢᱚᱦᱚᱞᱟᱜ ᱯᱚᱨᱤᱪᱟᱞᱚᱱᱟ ᱛᱮ᱾ ᱚᱱᱟ ᱥᱟᱶᱛᱮ ᱜᱚᱲᱚ ᱨᱮ ᱛᱟᱦᱮᱸ ᱠᱟᱱᱟ ᱵᱟᱞᱤᱪᱚᱨ ᱨᱟᱵᱚᱱᱯᱩᱨ ᱥᱚᱢᱚᱵᱟᱭ ᱠᱨᱤᱥᱤ ᱩᱱᱱᱚᱭᱚᱱ ᱥᱚᱢᱤᱛᱤ᱾ ᱟᱨ ᱱᱩᱠᱩ ᱜᱤᱫᱽᱨᱟᱹ ᱵᱷᱤᱛᱨᱤ ᱨᱮᱦᱚᱸ ᱡᱮ ᱤᱱᱟᱹᱜ ᱜᱟᱱ ᱯᱨᱚᱛᱤᱵᱷᱟ ᱥᱮ ᱴᱮᱞᱮᱱᱴ ᱢᱮᱱᱟᱜᱼᱟ ᱟᱵᱚ ᱱᱩᱠᱩ ᱥᱟᱱᱛᱟᱲ ᱜᱤᱫᱽᱨᱟᱹ ᱵᱷᱤᱛᱨᱤ ᱨᱮᱦᱚᱸ, ᱱᱤᱭᱟᱹ ᱫᱚ ᱱᱤᱭᱟᱹ ᱚᱝᱠᱚᱱ ᱯᱨᱚᱛᱤᱡᱳᱜᱤᱛᱟ ᱨᱮ ᱩᱱᱠᱩᱣᱟᱜ ᱚᱝᱠᱚᱱ ᱧᱮᱞ ᱛᱮᱜᱮ ᱵᱩᱡᱷᱟᱹᱣ ᱧᱟᱢᱚᱜ ᱠᱟᱱᱟ᱾ ᱮᱵᱟᱨ ᱯᱟᱲᱦᱟᱣ ᱯᱟᱥᱟᱯᱟᱥᱤ ᱦᱚᱸ ᱡᱮ ᱱᱩᱠᱩᱣᱟᱜ ᱯᱨᱚᱛᱤᱵᱷᱟ ᱚᱱᱱᱟᱱᱱᱚ ᱡᱤᱱᱤᱥ ᱨᱮᱦᱚᱸ ᱢᱮᱱᱟᱜᱼᱟ, ᱱᱤᱭᱟᱹ ᱦᱚᱸ ᱵᱟᱲᱟᱭ ᱧᱟᱢᱚᱜ ᱠᱟᱱᱟ᱾ ᱟᱥᱚᱜ ᱠᱟᱹᱱᱟᱹᱧ ᱱᱚᱝᱠᱟᱱᱟᱜ ᱟᱨᱦᱚᱸ ᱵᱤᱵᱷᱤᱱᱱᱚ ᱯᱨᱳᱜᱨᱟᱢ ᱡᱩᱫᱤ ᱦᱩᱭ ᱞᱮᱱ ᱠᱷᱟᱡ ᱥᱮ ᱵᱤᱵᱷᱤᱱᱱᱚ ᱦᱚᱲ ᱱᱚᱝᱠᱟ ᱜᱮᱠᱚ ᱞᱟᱦᱟ ᱦᱮᱡ ᱞᱮᱱ ᱠᱷᱟᱡ, ᱟᱨᱦᱚᱸ ᱯᱟᱥᱮᱡ ᱱᱩᱠᱩ ᱥᱟᱱᱛᱟᱲ ᱜᱤᱫᱽᱨᱟᱹ ᱟᱨᱦᱚᱸ ᱪᱚᱴ ᱥᱮᱫ ᱵᱚᱱ ᱚᱨ ᱤᱫᱤ ᱫᱟᱲᱮᱭᱟᱠᱚᱣᱟ, ᱥᱮ ᱟᱠᱚᱣᱟᱜ ᱵᱷᱚᱵᱤᱥᱥᱚᱛ ᱡᱤᱵᱚᱱ ᱥᱮ ᱱᱤᱡᱮᱨᱟᱜ ᱠᱟᱴᱟ ᱨᱮᱠᱚ ᱛᱤᱸᱜᱩ ᱛᱮ ᱠᱮᱴᱮᱡ ᱫᱟᱲᱮᱭᱟᱜᱼᱟ᱾ ᱟᱥᱟᱢ ᱨᱮᱱᱟᱜ ᱟᱱᱟᱴ ᱫᱚ ᱯᱟᱞᱮ ᱱᱚᱰᱮ ᱨᱮᱱ ᱟᱹᱫᱤᱵᱟᱹᱥᱤ ᱠᱚ ᱞᱟᱹᱜᱤᱫ ᱜᱮ᱾ ᱫᱤᱱᱟᱹᱢ ᱜᱮ ᱪᱤᱛᱟᱹᱨ ᱱᱚᱣᱟ ᱜᱮ ᱧᱮᱞᱚᱜ ᱠᱟᱱᱟ᱾ ᱟᱥᱟᱢ ᱨᱮᱱᱟᱜ ᱟᱹᱫᱤᱵᱟᱹᱥᱤ ᱴᱚᱴᱷᱟ ᱨᱮ ᱵᱩᱱᱤᱭᱟᱹᱫᱤ ᱥᱩᱵᱤᱫᱷᱟ ᱥᱮᱴᱮᱨᱚᱜ ᱞᱟᱹᱜᱤᱫ ᱛᱮ ᱱᱤᱛᱚᱜ ᱫᱷᱟᱹᱵᱤᱡ ᱛᱮ ᱡᱟᱦᱟᱸ ᱠᱩᱠᱢᱩ ᱢᱮᱱᱟᱜᱼᱟ, ᱚᱱᱟ ᱫᱚ ᱢᱤᱪᱷᱟᱹ ᱜᱮ ᱞᱮᱠᱟ ᱟᱹᱭᱠᱟᱹᱜ ᱠᱟᱱᱟ᱾ ᱟᱥᱟᱢ ᱨᱮᱱᱟᱜ ᱪᱤᱨᱟᱝ ᱦᱚᱱᱚᱛ ᱨᱮᱱᱟᱜ ᱵᱷᱚᱲᱟᱜᱩᱲᱤ ᱟᱹᱛᱩ ᱨᱮᱱ ᱦᱚᱲ ᱠᱚ ᱱᱤᱛᱚᱜ ᱫᱷᱟᱹᱵᱤᱡ ᱛᱮ ᱧᱩ ᱫᱟᱜ ᱟᱱᱟᱴ ᱨᱮ ᱢᱮᱱᱟᱜ ᱟᱠᱟᱫ ᱠᱚᱣᱟ᱾ ᱱᱤᱛᱚᱜ ᱫᱷᱟᱹᱵᱤᱡ ᱛᱮ ᱟᱭᱢᱟ ᱟᱨᱫᱟᱥ ᱟᱠᱟᱫ ᱠᱚ, ᱮᱱᱛᱮ ᱨᱮᱦᱚᱸ ᱥᱚᱨᱠᱟᱨ ᱯᱟᱦᱴᱟ ᱥᱮᱱ ᱠᱷᱚᱱ ᱱᱚᱣᱟ ᱜᱚᱲᱚ ᱥᱚᱯᱚᱦᱚᱫ ᱵᱟᱝ ᱧᱟᱢ ᱟᱠᱟᱱᱟ᱾ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ ᱫᱚ, ᱠᱩᱧ ᱞᱟ ᱦᱩᱭᱮᱱ ᱟᱨ ᱵᱟᱝ ᱢᱤᱫᱴᱟᱝ ᱡᱩᱫᱤ ᱰᱷᱮᱠᱚᱡ ᱞᱟ ᱦᱩᱭ ᱠᱚᱜᱼᱟ, ᱤᱱᱟᱹ ᱠᱷᱟᱱ ᱫᱚ ᱦᱚᱲ ᱠᱚ ᱫᱟᱜ ᱠᱚ ᱤᱫᱤ ᱫᱟᱲᱮᱭᱟᱜ ᱠᱮᱭᱟ ᱚᱸᱰᱮ ᱠᱷᱚᱱ᱾ ᱚᱱᱟ ᱦᱚᱸ ᱱᱤᱛ ᱫᱷᱟᱹᱵᱤᱡ ᱛᱮ ᱵᱟᱝ ᱦᱩᱭ ᱟᱠᱟᱱᱟ᱾ ᱧᱮᱞᱟᱵᱚᱱ ᱱᱚᱣᱟ ᱤᱫᱤ ᱠᱟᱛᱮ ᱥᱟᱢᱮᱞᱟᱭ ᱨᱤᱯᱳᱨᱴ᱾ ᱱᱚᱣᱟ ᱪᱤᱛᱟᱹᱨ ᱯᱮ ᱧᱮᱞ ᱧᱟᱢᱮ ᱠᱟᱱᱟ, ᱱᱚᱣᱟ ᱪᱤᱛᱟᱹᱨ ᱨᱮ ᱵᱟᱱᱟᱨ ᱜᱚᱜᱚ ᱦᱚᱲ ᱫᱟᱜ ᱠᱤᱱ ᱟᱨᱮᱡ ᱮ ᱠᱟᱱᱟ᱾ ᱪᱮᱫᱟᱜ ᱠᱤᱱ ᱟᱨᱮᱡ ᱮ ᱠᱟᱱᱟ, ᱱᱚᱣᱟ ᱠᱟᱛᱷᱟ ᱯᱮ ᱟᱸᱡᱚᱢ ᱞᱮᱠᱷᱟᱱ ᱟᱯᱮᱭᱟᱜ ᱢᱚᱱᱮ ᱡᱤᱣᱤ ᱦᱟᱦᱟᱲᱟ ᱜᱚᱫᱚᱜᱼᱟ᱾ ᱥᱟᱶ ᱥᱟᱶᱛᱮ ᱟᱹᱰᱤ ᱜᱟᱱ ᱠᱩᱠᱞᱤ ᱨᱟᱠᱟᱵᱚᱜᱼᱟ ᱡᱮ ᱟᱹᱫᱤᱵᱟᱹᱥᱤ ᱠᱚ ᱪᱮᱫᱟᱜ ᱱᱩᱱᱟᱹᱜ ᱦᱟᱨᱠᱮᱛ ᱨᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱱᱩᱠᱤᱱ ᱡᱟᱦᱟᱸ ᱵᱟᱱᱟᱨ ᱜᱚᱜᱚ ᱦᱚᱲ ᱫᱟᱜ ᱠᱤᱱ ᱟᱨᱮᱡ ᱮ ᱠᱟᱱᱟ, ᱱᱚᱣᱟ ᱫᱟᱜ ᱫᱚ ᱱᱚᱣᱟ ᱞᱟᱹᱜᱤᱫ ᱠᱤᱱ ᱟᱨᱮᱡ ᱮ ᱠᱟᱱᱟ ᱡᱮ ᱚᱱᱟ ᱫᱟᱜ ᱱᱤᱛᱚᱜ ᱵᱚᱰᱮ ᱟᱠᱟᱱᱟ ᱟᱨ ᱱᱚᱣᱟ ᱠᱚᱛᱮ ᱫᱟᱜ ᱥᱤᱛᱤᱝᱚᱜᱼᱟ, ᱮᱸᱰᱮᱠᱷᱟᱱ ᱜᱮ ᱧᱩᱭ ᱞᱟᱹᱜᱤᱫ ᱛᱮ ᱫᱟᱜ ᱚᱸᱰᱮ ᱠᱷᱚᱱ ᱠᱚ ᱚᱲᱟᱜ ᱛᱮᱠᱚ ᱤᱫᱤᱭᱟ᱾ ᱱᱚᱝᱠᱟ ᱜᱮ ᱥᱮᱛᱟᱜ, ᱛᱤᱠᱤᱱ ᱟᱨ ᱟᱹᱭᱩᱵ ᱵᱮᱨ ᱫᱟᱜ ᱤᱫᱤ ᱞᱟᱹᱜᱤᱫ ᱛᱮ ᱱᱩᱱᱟᱹᱜ ᱦᱟᱨᱠᱮᱛ ᱦᱩᱭᱩᱜ ᱠᱟᱱ ᱛᱟᱠᱚᱣᱟ ᱱᱩᱠᱩ ᱜᱚᱜᱚ ᱦᱚᱲ ᱠᱚᱣᱟᱜ᱾ ᱟᱵᱚ ᱢᱟ ᱚᱲᱟᱜ ᱥᱩᱨ ᱨᱮ ᱪᱟᱯᱟ ᱠᱚᱞ ᱢᱮᱱᱟᱜ ᱟᱠᱟᱫᱟ ᱥᱮ ᱠᱚᱞ ᱢᱮᱱᱟᱜ ᱟᱠᱟᱫᱟ, ᱚᱱᱟᱢ ᱴᱤᱯᱟᱹᱣ ᱞᱮᱠᱷᱟᱱ ᱜᱮ ᱫᱟᱜ ᱩᱰᱩᱠᱚᱜᱼᱟ᱾ ᱢᱮᱱᱠᱷᱟᱱ ᱱᱩᱠᱩ ᱜᱚᱜᱚ ᱦᱚᱲ ᱱᱩᱱᱟᱹᱜ ᱦᱟᱨᱠᱮᱛ ᱥᱟᱦᱟᱣ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱱᱚᱣᱟ ᱜᱷᱚᱴᱚᱱᱟ ᱨᱮ ᱪᱤᱛᱟᱹᱨ ᱡᱷᱟᱞᱠᱟᱣ ᱨᱟᱠᱟᱵ ᱠᱟᱫᱟᱭ ᱴᱨᱟᱭᱤᱵᱽ ᱴᱤᱵᱷᱤ᱾ ᱟᱨ ᱱᱚᱣᱟ ᱜᱷᱚᱴᱚᱱᱟ ᱫᱚ ᱠᱟᱱᱟ ᱟᱥᱟᱢ ᱯᱚᱱᱚᱛ ᱪᱤᱨᱟᱝ ᱦᱚᱱᱚᱛ ᱵᱳᱫᱷᱮᱜᱩᱲᱤ ᱟᱹᱛᱩ ᱨᱮᱭᱟᱜ᱾ ᱫᱟᱜ ᱧᱩ ᱞᱮ ᱠᱚᱥᱴᱚ ᱠᱟᱱᱟ, ᱚᱱᱟ ᱛᱮᱞᱮ ᱟᱨᱮᱡ ᱥᱟᱯᱷᱟᱭᱮᱫᱟ᱾ ᱫᱤᱱ ᱦᱤᱞᱳᱜ ᱵᱟᱞᱮ ᱟᱨᱮᱡ ᱥᱟᱯᱷᱟ ᱞᱮᱠᱷᱟᱡ ᱟᱞᱮ ᱫᱚ ᱫᱟᱜ ᱧᱩ ᱫᱚ ᱠᱚᱥᱴᱚ ᱨᱮ ᱢᱮᱱᱟᱜ ᱞᱮᱭᱟ᱾ ᱤᱱᱟᱹ ᱠᱟᱱᱟ ᱠᱟᱛᱷᱟ ᱫᱚ᱾ ᱜᱟᱰᱟ ᱟᱲᱮ ᱨᱮ ᱵᱟᱢ ᱰᱟᱹᱰᱤ ᱞᱮᱠᱷᱟᱡ ᱚᱠᱟᱨᱮᱢ ᱧᱟᱢᱟ? ᱦᱚᱲᱟᱜ ᱠᱩᱧ ᱨᱮᱢ ᱪᱟᱞᱟᱜᱼᱟ, ᱨᱚᱲ ᱢᱮᱭᱟᱭ᱾ ᱚᱱᱟᱛᱮ ᱫᱤᱱ ᱦᱤᱞᱳᱜ ᱟᱨᱮᱡ ᱠᱟᱛᱮᱫ ᱟᱞᱮ ᱫᱚᱞᱮ ᱰᱟᱹᱰᱤ ᱫᱟᱜ ᱜᱮᱞᱮ ᱧᱩᱭᱟ, ᱮᱱᱛᱮᱫ ᱪᱤᱠᱟᱹᱭᱟᱢ? ᱟᱸᱡᱚᱢ ᱠᱮᱫᱟ ᱵᱚᱱ, ᱩᱱᱤ ᱜᱚᱜᱚ ᱦᱚᱲᱮ ᱞᱟᱹᱭ ᱠᱮᱜᱼᱟ ᱡᱮ ᱟᱹᱰᱤ ᱥᱮᱨᱢᱟ ᱠᱷᱚᱱᱟᱜ ᱱᱚᱝᱠᱟᱱ ᱦᱟᱨᱠᱮᱛ ᱥᱟᱦᱟᱣ ᱠᱟᱛᱮ ᱟᱠᱚ ᱡᱤᱭᱚᱱ ᱠᱚ ᱠᱷᱟᱸᱰᱟᱣ ᱮᱫᱟ᱾ ᱟᱨ ᱟᱠᱚ ᱟᱛᱳ ᱨᱮ ᱱᱤᱛ ᱦᱟᱹᱵᱤᱡ ᱛᱮ ᱪᱟᱯᱟ ᱠᱚᱞ ᱟᱨ ᱵᱟᱝ ᱠᱩᱧ ᱦᱚᱸ ᱵᱟᱹᱱᱩᱜ ᱟᱠᱟᱫᱟ᱾ ᱟᱫᱚ ᱢᱮᱱ ᱜᱟᱱᱚᱜᱼᱟ, ᱱᱚᱣᱟ ᱯᱷᱩᱨᱜᱟᱹᱞ ᱫᱤᱥᱚᱢ ᱨᱮ ᱟᱹᱫᱤᱵᱟᱹᱥᱤ ᱠᱚ ᱪᱮᱛᱟᱱ ᱨᱮᱜᱮ ᱱᱟᱦᱟᱪᱟᱨ ᱫᱚ ᱪᱮᱫᱟᱜ? ᱛᱮᱦᱮᱧ ᱢᱮᱱ ᱞᱮᱠᱷᱟᱱ ᱟᱥᱟᱢ ᱯᱚᱱᱚᱛ ᱨᱮ 40 ᱞᱟᱠᱷ ᱠᱷᱚᱱ ᱦᱚᱸ ᱡᱟᱹᱥᱛᱤ ᱟᱹᱫᱤᱵᱟᱹᱥᱤ ᱢᱮᱱᱟᱜ ᱟᱠᱟᱫ ᱠᱚᱣᱟ᱾ ᱟᱨ ᱡᱟᱹᱥᱛᱤ ᱠᱟᱭᱛᱮ ᱱᱚᱝᱠᱟᱱ ᱦᱟᱨᱠᱮᱛ ᱥᱟᱦᱟᱣ ᱠᱟᱛᱮ ᱜᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱫᱟᱨᱮ ᱥᱟᱠᱟᱢ ᱠᱚ ᱪᱮᱫ ᱠᱚ ᱢᱮᱱᱟᱜᱼᱟ, ᱚᱱᱟᱜᱮ ᱟᱨᱮᱡ ᱥᱟᱯᱷᱟ ᱠᱟᱛᱮ ᱞᱮ ᱧᱩᱭ ᱫᱟᱞᱮ᱾ ᱟᱭᱢᱟ ᱵᱚᱪᱷᱚᱨ ᱦᱩᱭᱱᱟ᱾ ᱟᱨ ᱠᱩᱧ ᱠᱚ, ᱠᱚᱞ ᱠᱚ? ᱪᱮᱫ ᱦᱚᱸ ᱵᱟᱹᱱᱩᱜᱼᱟ᱾ ᱟᱨ ᱪᱮᱫ ᱦᱚᱸ ᱵᱟᱹᱱᱩᱜᱼᱟ᱾ ᱱᱚᱜᱼᱚᱭ ᱛᱤᱱᱟᱹᱜ ᱫᱤᱱ ᱠᱷᱚᱱ ᱞᱮ ᱟᱨᱮᱡ ᱥᱟᱯᱷᱟᱭ ᱫᱟᱞᱮ, ᱧᱩᱭ ᱫᱟᱞᱮ᱾ ᱞᱮᱛᱨᱟ ᱫᱟᱜ ᱜᱮ ᱱᱤᱛᱚᱜ ᱤᱫᱤ ᱦᱩᱭᱩᱜ ᱠᱟᱱ ᱛᱟᱞᱮᱭᱟ, ᱧᱩᱭ ᱦᱩᱭᱩᱜ ᱠᱟᱱ ᱛᱟᱞᱮᱭᱟ ᱟᱞᱮ᱾ ᱥᱚᱢᱚᱭ ᱨᱮᱢᱟ ᱞᱚ ᱠᱟᱛᱮ ᱞᱮ ᱧᱩᱭᱟ, ᱥᱚᱢᱚᱭ ᱨᱮᱢᱟ ᱵᱟᱝ ᱞᱚ ᱠᱟᱛᱮ ᱞᱮ ᱧᱩᱭ ᱫᱟᱞᱮ᱾ ᱚᱱᱮ ᱚᱱᱟᱜᱮ ᱥᱚᱨᱠᱟᱨ ᱠᱷᱚᱡ ᱞᱮ ᱠᱷᱚᱡᱚᱜ ᱠᱟᱱᱟᱞᱮ, ᱠᱩᱧ ᱟᱨ ᱰᱷᱮᱠᱚᱡ, ᱚᱱᱟ ᱞᱮ ᱧᱟᱢᱚᱜᱼᱟ ᱟᱨ ᱧᱟᱢᱚᱜᱼᱟ᱾ ᱮᱱᱛᱮᱫ ᱞᱮᱛᱨᱟ ᱫᱟᱜ ᱪᱮᱫᱟᱜ ᱧᱩ ᱦᱩᱭᱩᱜ ᱠᱟᱱᱟ ᱟᱨᱮᱡ ᱥᱟᱯᱷᱟ ᱠᱟᱛᱮᱱ? ᱟᱸᱡᱚᱢ ᱠᱮᱜᱼᱟ ᱵᱚᱱ ᱱᱩᱭ ᱜᱚᱜᱚ ᱦᱚᱲ ᱪᱮᱫ ᱞᱮᱠᱟᱭ ᱞᱟᱹᱭ ᱠᱮᱫᱟᱭ᱾ ᱞᱟᱹᱭ ᱠᱮᱫᱟ ᱡᱮ ᱟᱠᱚᱣᱟᱜ ᱫᱤᱱᱟᱹᱢ ᱨᱮᱭᱟᱜ ᱱᱚᱣᱟ ᱠᱟᱹᱢᱤ ᱠᱟᱱᱟ᱾ ᱟᱨ ᱫᱤᱱᱟᱹᱢ ᱜᱮ ᱥᱮᱛᱟᱜ, ᱛᱤᱠᱤᱱ ᱟᱨ ᱟᱹᱭᱩᱵ ᱵᱮᱨ ᱧᱩ ᱫᱟᱜ ᱤᱫᱤ ᱞᱟᱹᱜᱤᱫ ᱛᱮ ᱱᱚᱝᱠᱟᱱ ᱦᱟᱨᱠᱮᱛ ᱦᱩᱭᱩᱜ ᱛᱟᱠᱚᱣᱟ᱾ ᱢᱮᱱ ᱜᱟᱱᱚᱜᱼᱟ, ᱛᱤᱦᱤᱧ ᱱᱚᱣᱟ ᱯᱷᱩᱨᱜᱟᱹᱞ ᱫᱤᱥᱚᱢ ᱨᱮ ᱱᱩᱱᱟᱹᱜ ᱜᱟᱱ ᱮᱴᱠᱮᱴᱚᱬᱮ ᱪᱮᱠᱟ ᱥᱟᱦᱟᱣ ᱦᱩᱭᱩᱜ ᱠᱟᱱ ᱛᱟᱠᱚᱣᱟ ᱟᱹᱫᱤᱢ ᱦᱚᱲ ᱠᱚ᱾ ᱥᱟᱶ ᱥᱟᱶᱛᱮ ᱚᱸᱰᱮ ᱨᱮᱱ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟᱱᱟᱜ ᱜᱚᱲᱚ ᱵᱟᱞᱮ ᱧᱟᱢ ᱮᱫᱟ᱾ ᱧᱟᱢ ᱞᱮᱭᱟ ᱞᱮ ᱟᱹᱰᱤ ᱫᱤᱱ ᱢᱟᱲᱟᱝ ᱨᱮ, ᱢᱮᱱᱠᱷᱟᱱ ᱤᱱᱟᱹ ᱛᱟᱭᱚᱢ ᱫᱚ ᱡᱟᱦᱟᱸ ᱞᱮᱠᱟᱱᱟᱜ ᱠᱟᱹᱢᱤ ᱦᱚᱨᱟ ᱥᱮ ᱡᱟᱦᱟᱸ ᱞᱮᱠᱟᱱᱟᱜ ᱪᱟᱯᱟ ᱠᱚᱞ, ᱠᱩᱧ ᱵᱮᱱᱟᱣ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱜᱚᱲᱚ ᱵᱟᱝ ᱧᱟᱢᱚᱜ ᱠᱟᱱᱟ᱾ ᱚᱱᱟ ᱞᱟᱹᱜᱤᱫ ᱛᱮ ᱟᱞᱮ ᱱᱚᱝᱠᱟᱱ ᱰᱟᱹᱰᱤ ᱵᱮᱱᱟᱣ ᱠᱟᱛᱮ ᱟᱨ ᱫᱤᱱᱟᱹᱢ ᱜᱮ ᱫᱟᱜ ᱟᱨᱮᱡ ᱠᱟᱛᱮ ᱚᱱᱟᱨᱮ ᱥᱤᱛᱤᱝᱚᱜ ᱠᱟᱱ ᱫᱟᱜ ᱧᱩᱭ ᱫᱟᱞᱮ᱾ ᱟᱭᱢᱟ ᱵᱚᱪᱷᱚᱨ ᱜᱮ ᱦᱩᱭᱩᱜ ᱠᱟᱱᱟ᱾ ᱧᱩᱭ ᱫᱟᱞᱮ ᱜᱟᱰᱟ ᱟᱲᱮ ᱨᱮᱭᱟᱜ ᱠᱩᱧ ᱵᱮᱱᱟᱣ ᱠᱟᱛᱮᱫ, ᱞᱟ ᱠᱟᱛᱮᱫ᱾ ᱥᱚᱨᱠᱟᱨ ᱢᱤᱫ ᱫᱚᱢ ᱞᱮ ᱧᱟᱢ ᱞᱮᱫᱟ᱾ ᱜᱟᱰᱟ ᱟᱲᱮ ᱠᱷᱚᱱ ᱢᱤᱫᱴᱮᱡ ᱜᱟᱰᱟ ᱞᱮ ᱞᱟᱣ ᱠᱟᱫᱟ, ᱚᱸᱰᱮ ᱠᱷᱚᱱ ᱫᱟᱜ ᱞᱮ ᱧᱩᱭ ᱫᱟᱞᱮ, ᱡᱚᱢ ᱫᱟᱞᱮ᱾ ᱤᱱᱟᱹᱜᱮ ᱟᱭᱢᱟ ᱵᱚᱪᱷᱚᱨ ᱠᱷᱚᱱ᱾ ᱥᱚᱨᱠᱟᱨ ᱠᱷᱚᱱ ᱠᱩᱧ ᱵᱟᱯᱮ ᱧᱟᱢ ᱠᱟᱜᱼᱟ? ᱵᱟᱞᱮ ᱧᱟᱢ ᱠᱟᱫᱟᱞᱮ᱾ ᱛᱤᱦᱤᱧ ᱟᱞᱮ ᱚᱱᱟ ᱞᱮ ᱧᱟᱢ ᱠᱟᱫ ᱞᱮ ᱠᱩᱧ ᱤᱭᱟᱹ ᱚᱲᱟᱜ ᱨᱮᱭᱟᱜ ᱟᱞᱮ ᱛᱮ ᱞᱟ ᱠᱟᱛᱮᱫ ᱰᱟᱹᱰᱤ ᱠᱩᱧ ᱵᱟᱹᱱᱩᱜᱼᱟ, ᱪᱮᱫ ᱵᱚᱱ ᱛᱚᱞᱮᱭᱟ ᱟᱞᱮ ᱛᱮ᱾ ᱟᱥᱟᱢ ᱯᱚᱱᱚᱛ ᱨᱮᱢᱟ ᱡᱷᱟᱲᱠᱷᱚᱸᱰ, ᱵᱟᱝᱜᱟᱞ, ᱩᱲᱤᱥᱥᱟ ᱱᱚᱣᱟ ᱠᱚᱨᱮᱱ ᱦᱚᱲ ᱠᱚ ᱠᱟᱹᱢᱤ ᱠᱟᱹᱥᱱᱤ ᱞᱟᱹᱜᱤᱫ ᱛᱮ ᱟᱝᱨᱮᱡᱽ ᱠᱚ ᱤᱫᱤ ᱞᱮᱫ ᱠᱚᱣᱟ, ᱢᱮᱱᱠᱷᱟᱱ ᱡᱟᱦᱟᱱ ᱥᱩᱵᱤᱥᱛᱟ ᱮᱢ ᱦᱚᱪᱚ ᱞᱟᱹᱜᱤᱫ ᱟᱨ ᱵᱟᱝ ᱡᱟᱦᱟᱸ ᱠᱟᱛᱷᱟ ᱢᱮᱱ ᱠᱟᱛᱮ ᱠᱚ ᱤᱫᱤ ᱞᱮᱫ ᱠᱚᱣᱟ ᱡᱳᱨ ᱡᱚᱵᱚᱨ ᱟᱛᱮ, ᱚᱱᱟ ᱨᱮᱭᱟᱜ ᱱᱤᱛ ᱦᱟᱹᱵᱤᱡ ᱛᱮ ᱟᱠᱚ ᱞᱟᱵᱷ ᱵᱟᱝ ᱠᱚ ᱧᱟᱢ ᱟᱠᱟᱫᱟ᱾ ᱢᱮᱱ ᱜᱟᱱᱚᱜᱼᱟ, ᱱᱤᱛ ᱦᱚᱸ ᱟᱥᱟᱢ ᱯᱚᱱᱚᱛ ᱨᱮ ᱟᱹᱫᱤᱵᱟᱹᱥᱤ ᱠᱚ ᱟᱹᱫᱤᱵᱟᱹᱥᱤ ᱨᱮᱭᱟᱜ ᱫᱚᱨᱡᱟ ᱵᱟᱝ ᱠᱚ ᱧᱟᱢ ᱟᱠᱟᱫᱟ ᱟᱨ ᱩᱱᱠᱩ ᱱᱤᱛ ᱴᱤ ᱴᱨᱟᱭᱤᱵᱽ ᱠᱚᱢᱭᱩᱱᱤᱴᱤ ᱨᱮᱠᱚ ᱥᱮᱞᱮᱫ ᱟᱠᱟᱫ ᱠᱚᱣᱟ, ᱡᱟᱦᱟᱸ ᱨᱮ ᱟᱹᱰᱤ ᱜᱟᱱ ᱡᱟᱹᱛᱤ ᱨᱮᱱ ᱦᱚᱲ ᱢᱮᱱᱟᱜ ᱟᱠᱟᱫ ᱠᱚᱣᱟ ᱚᱱᱟ ᱠᱚᱢᱭᱩᱱᱤᱴᱤ ᱨᱮ᱾ ᱟᱥᱟᱢ ᱯᱚᱱᱚᱛ ᱪᱮᱨᱟᱝ ᱠᱷᱚᱱᱟᱜ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱚᱢ ᱡᱟᱹᱛᱤ ᱟᱭᱢᱟ ᱫᱤᱱ ᱨᱮᱱᱟᱜ ᱯᱟᱹᱨᱛᱩᱲ ᱠᱟᱱᱟ ᱥᱟᱱᱛᱟᱲ ᱠᱚᱣᱟᱜ᱾ ᱟᱨ ᱡᱚᱢ ᱡᱟᱹᱛᱤ ᱫᱚ ᱞᱟᱹᱠᱛᱤ ᱠᱟᱱ ᱜᱮᱭᱟ, ᱡᱟᱦᱟᱸ ᱛᱤᱱ ᱡᱚᱠᱷᱚᱱ ᱢᱤᱫᱴᱟᱝ ᱥᱟᱱᱛᱟᱲ ᱜᱟᱛᱟᱠ ᱨᱮᱱ ᱦᱚᱲ ᱮᱴᱟᱜ ᱜᱟᱛᱟᱠ ᱨᱤᱱᱤᱡ ᱮ ᱵᱟᱯᱞᱟᱜᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱤᱡᱮᱛᱚᱲᱟ ᱵᱞᱚᱠ ᱨᱮᱱᱟᱜ ᱠᱷᱚᱱᱛᱟᱯᱤᱲ ᱨᱮᱱᱟᱜ ᱵᱮᱞᱯᱟᱦᱟᱲᱤ ᱟᱹᱛᱩ ᱨᱮ ᱛᱮᱦᱮᱧ ᱱᱚᱣᱟ ᱠᱟᱹᱢᱤ ᱦᱚᱨᱟ ᱦᱩᱭ ᱥᱟᱹᱛ ᱟᱠᱟᱱᱟ᱾ ᱢᱤᱫ ᱥᱟᱱᱛᱟᱲ ᱜᱟᱛᱟᱠ ᱨᱤᱱᱤᱡ ᱦᱚᱲ ᱢᱤᱫᱴᱟᱝ ᱯᱮᱬᱮ ᱜᱟᱛᱟᱠ ᱨᱤᱱᱤᱡ ᱠᱩᱲᱤ ᱟᱹᱜᱩ ᱞᱮᱫᱮ ᱛᱟᱦᱮᱱᱮ, ᱚᱱᱟ ᱠᱷᱟᱹᱛᱤᱨ ᱛᱮ ᱩᱱᱤ ᱡᱚᱢ ᱡᱟᱹᱛᱤ ᱞᱟᱹᱠᱛᱤ ᱢᱮᱱᱛᱮ ᱠᱚ ᱢᱮᱱᱮᱫ ᱛᱟᱦᱮᱱ᱾ ᱟᱨ ᱡᱟᱦᱟᱸᱭ ᱟᱹᱜᱩ ᱞᱮᱫᱮ ᱛᱟᱦᱮᱱᱮ, ᱩᱱᱤ ᱫᱚ ᱵᱚᱸᱜᱟ ᱛᱟᱞᱟ ᱟᱠᱟᱱᱟᱭ᱾ ᱵᱚᱸᱜᱟ ᱛᱟᱞᱟ ᱛᱟᱭᱚᱢ ᱛᱮ ᱡᱟᱦᱟᱸ ᱞᱮᱠᱟᱱ ᱮᱴᱟᱜ ᱠᱟᱹᱢᱤ ᱨᱮᱦᱚᱸ ᱩᱱᱤ ᱠᱚᱲᱟ ᱦᱚᱯᱚᱱ ᱵᱟᱭ ᱥᱮᱞᱮᱫ ᱫᱟᱲᱮᱭᱟᱜ ᱠᱟᱱ ᱠᱷᱟᱹᱛᱤᱨ ᱛᱮ ᱡᱚᱢ ᱡᱟᱹᱛᱤ ᱡᱟᱦᱟᱸ ᱵᱟᱹᱠᱤ ᱛᱟᱦᱮᱸ ᱠᱟᱱᱟ, ᱚᱱᱟ ᱠᱟᱹᱢᱤ ᱦᱚᱨᱟ ᱠᱚ ᱛᱮᱦᱮᱧ ᱦᱩᱭ ᱥᱟᱹᱛ ᱟᱠᱟᱱᱟ᱾ ᱱᱚᱣᱟ ᱮᱠᱟᱞ ᱞᱟᱹᱠᱛᱤ ᱛᱟᱦᱮᱸ ᱠᱟᱱᱟ ᱢᱮᱱᱛᱮ ᱜᱮ ᱢᱟᱹᱡᱷᱤ ᱵᱟᱵᱟ ᱥᱟᱶᱛᱮ ᱟᱹᱛᱩ ᱦᱚᱲ ᱠᱚᱣᱟᱜ ᱦᱚᱸ ᱢᱮᱱ᱾ ᱮᱴᱟᱜ ᱫᱷᱚᱨᱚᱢ ᱠᱷᱚᱡᱟᱜ ᱱᱟᱦᱟᱜ ᱟᱵᱚ ᱫᱷᱚᱨᱚᱢ ᱵᱚᱱ ᱦᱮᱡ ᱨᱩᱣᱟᱹᱲᱚᱜ ᱠᱟᱱᱟ᱾ ᱦᱳᱭ, ᱢᱟᱱᱮ, ᱦᱳᱭ, ᱮᱴᱟᱜ ᱫᱷᱚᱨᱚᱢ ᱫᱚ ᱱᱟᱦᱟᱜ ᱪᱮᱫ ᱞᱮᱠᱟ ᱵᱚᱱ ᱢᱮᱱᱟ, ᱵᱟᱝᱟ, ᱦᱳᱭ, ᱢᱟᱱᱮ, ᱮᱴᱟᱜ ᱡᱟᱹᱛᱤ ᱨᱤᱱ ᱠᱩᱲᱤ ᱥᱟᱞᱟᱜ, ᱦᱳᱭ, ᱟᱪᱪᱷᱟ᱾ ᱚᱱᱠᱟ ᱢᱟ ᱢᱮᱱᱠᱮᱫ ᱛᱟᱲᱟᱢ ᱛᱟᱲᱟᱢ ᱛᱮ ᱛᱟᱲᱟᱢ ᱡᱟᱹᱥᱛᱤ ᱜᱚᱫᱚᱜ ᱠᱟᱱ ᱜᱮᱭᱟ᱾ ᱟᱫᱚ ᱚᱱᱟ ᱢᱮᱱᱛᱮ ᱫᱚ ᱱᱟᱦᱟᱜ ᱱᱚᱣᱟ ᱫᱚ ᱟᱹᱵᱤᱱ ᱡᱟᱦᱟᱸ ᱟᱵᱚ ᱥᱟᱱᱛᱟᱲ ᱥᱚᱢᱟᱡᱽ ᱨᱮ ᱢᱮᱱᱟᱜᱼᱟ ᱱᱟᱦᱟᱜ, ᱚᱱᱟ ᱵᱚᱱ ᱞᱟᱹᱭ ᱢᱮ᱾ ᱟᱪᱪᱷᱟ, ᱦᱳᱭ, ᱱᱚᱣᱟ ᱫᱚ ᱥᱚᱢᱟᱡᱽ ᱨᱮᱭᱟᱜ ᱞᱮᱠ ᱠᱟᱱᱟ᱾ ᱞᱮᱠ ᱠᱟᱱᱟ᱾ ᱱᱚᱣᱟ ᱫᱚ ᱱᱟᱦᱟᱜ ᱠᱚ ᱡᱟᱣᱨᱟ ᱟᱠᱟᱱᱟ, ᱟᱫᱚ ᱱᱟᱦᱟᱜ ᱱᱚᱣᱟ ᱚᱲᱟᱜ ᱨᱮᱠᱚ ᱡᱚᱢ ᱵᱤᱴᱚᱞ ᱟᱠᱟᱱᱟ᱾ ᱟᱪᱪᱷᱟ, ᱟᱪᱪᱷᱟ, ᱡᱚᱢ ᱵᱤᱴᱚᱞ᱾ ᱟᱫᱚ ᱚᱱᱟ ᱧᱩᱛᱩᱢ ᱛᱮ ᱛᱮᱦᱮᱧᱟᱜ ᱱᱚᱣᱟ ᱠᱟᱹᱢᱤ ᱦᱩᱭᱩᱜ ᱠᱟᱱᱟ᱾ ᱦᱚᱸ, ᱦᱩᱭᱩᱜ ᱠᱟᱱᱟ᱾ ᱟᱪᱪᱷᱟ, ᱟᱫᱚ ᱱᱚᱣᱟ ᱫᱚ ᱱᱟᱦᱟᱜ ᱟᱵᱚ ᱵᱚ ᱠᱟᱹᱢᱤ ᱠᱮᱜᱼᱟ᱾ ᱜᱷᱟᱴ ᱵᱚ ᱪᱟᱞᱟᱣ ᱮᱱᱟ᱾ ᱜᱷᱟᱴ ᱵᱚ ᱪᱟᱞᱟᱣ ᱮᱱᱟ᱾ ᱟᱪᱪᱷᱟ᱾ ᱩᱱᱠᱤᱱ ᱡᱟᱦᱟᱸ ᱞᱮᱠᱟ ᱟᱵᱚᱣᱟᱜ ᱵᱷᱟᱸᱰᱟᱱ ᱨᱮ ᱦᱚᱭᱚ ᱢᱩᱰᱨᱟᱹ ᱢᱮᱱᱟᱜᱼᱟ, ᱚᱱᱠᱟ ᱵᱚ ᱦᱚᱭᱚ ᱢᱩᱰᱨᱟᱹ ᱠᱮᱫ ᱠᱤᱱᱟ᱾ ᱤᱱᱟᱹ ᱛᱟᱭᱚᱢ ᱚᱸᱰᱮ ᱠᱷᱚᱱ ᱚᱡᱷᱟ ᱠᱚᱣᱟᱜ ᱠᱟᱹᱢᱤ ᱡᱟᱦᱟᱸ ᱞᱮᱠᱟ ᱚᱱᱠᱟ ᱠᱚ ᱠᱟᱹᱢᱤ ᱠᱮᱫ ᱛᱮ ᱚᱲᱟᱜ ᱛᱮᱵᱚ ᱨᱩᱣᱟᱹᱲ ᱦᱮᱡ ᱮᱱᱟ᱾ ᱚᱲᱟᱜ ᱛᱮᱵᱚ ᱨᱩᱣᱟᱹᱲ ᱦᱮᱡ ᱮᱱᱟ᱾ ᱟᱪᱪᱷᱟ᱾ ᱱᱩᱠᱤᱱᱟᱜ ᱡᱟᱦᱟᱸ ᱠᱟᱹᱢᱤ ᱦᱩᱭᱩᱜ ᱠᱟᱱᱟ ᱱᱟᱦᱟᱜ, ᱱᱩᱠᱤᱱ ᱫᱚ ᱱᱟᱦᱟᱜ ᱢᱤᱫᱴᱟᱝ ᱯᱟᱛᱨᱚ ᱠᱩᱲᱤ ᱥᱟᱶ ᱠᱤᱱ ᱵᱟᱯᱞᱟ ᱞᱮᱱ ᱛᱟᱦᱮᱸᱫ᱾ ᱟᱪᱪᱷᱟ, ᱟᱪᱪᱷᱟ᱾ ᱛᱚ ᱪᱟᱸᱫᱚ ᱵᱚᱸᱜᱟ ᱵᱟᱭ ᱥᱟᱹᱠᱷᱭᱟᱹᱛᱟᱜ ᱠᱷᱟᱹᱛᱤᱨ ᱯᱟᱞᱮ ᱵᱟᱝ ᱫᱚᱭ ᱦᱟᱹᱴᱤᱧ ᱠᱮᱫ ᱠᱤᱱᱟ᱾ ᱟᱪᱪᱷᱟ᱾ ᱚᱱᱮ ᱚᱱᱟ ᱜᱮ ᱱᱟᱦᱟᱜ ᱛᱮᱦᱮᱧ ᱫᱚᱵᱚ ᱡᱟᱹᱛᱤ ᱛᱟᱞᱟᱭᱮᱫ ᱠᱤᱱᱟ, ᱟᱵᱚ ᱥᱚᱢᱟᱡᱽ ᱛᱮᱵᱚ ᱟᱹᱜᱩᱭᱮᱫ ᱠᱤᱱᱟ᱾ ᱟᱹᱜᱩᱭᱮᱫ ᱠᱤᱱᱟ, ᱱᱟᱯᱟᱭ ᱜᱮ᱾ ᱟᱨ ᱵᱷᱤᱰᱤᱭᱳ ᱨᱮ ᱡᱟᱦᱟᱸ ᱵᱚᱱ ᱧᱮᱞ ᱠᱟᱱᱟ, ᱱᱚᱣᱟ ᱫᱚ ᱯᱮᱭᱟ ᱥᱤᱢ ᱟᱨ ᱢᱤᱫᱴᱟᱝ ᱵᱚᱸᱜᱟ ᱫᱷᱟᱨ ᱵᱚᱫᱟ ᱵᱚ᱾ ᱟᱪᱪᱷᱟ, ᱯᱮᱭᱟ ᱥᱤᱢ ᱫᱚ ᱱᱟᱦᱟᱜ ᱪᱮᱫ ᱞᱮᱠᱟᱱ ᱠᱚ? ᱯᱮᱭᱟ ᱥᱤᱢ ᱫᱚ ᱱᱟᱦᱟᱜ ᱯᱩᱸᱰᱤ ᱥᱟᱺᱰᱤ, ᱟᱨᱟᱜ ᱥᱟᱺᱰᱤ ᱟᱨ ᱦᱮᱲᱟᱜ ᱠᱟᱞᱟ᱾ ᱦᱮᱲᱟᱜ ᱠᱟᱞᱟ, ᱱᱟᱯᱟᱭ ᱜᱮ᱾ ᱟᱨ ᱵᱚᱫᱟ ᱫᱚ ᱱᱟᱦᱟᱜ ᱪᱮᱫ ᱧᱩᱛᱩᱢ ᱛᱮᱵᱚ? ᱵᱚᱫᱟ ᱫᱚ ᱱᱟᱦᱟᱜ ᱱᱚᱣᱟ ᱵᱚᱸᱜᱟ ᱫᱷᱟᱨ ᱧᱩᱛᱩᱢ ᱛᱮᱠᱚ ᱮᱢᱟ᱾ ᱟᱪᱪᱷᱟ᱾ ᱱᱚᱣᱟ ᱠᱷᱚᱵᱚᱨ ᱥᱟᱶ ᱛᱮᱜᱮ ᱥᱟᱱᱛᱟᱲᱤ ᱥᱯᱮᱥᱟᱞ ᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾